ᱡᱮ ᱟᱹᱞᱤᱧ ᱟᱹᱰᱤ ᱫᱤᱱ ᱫᱚ ᱵᱟᱝᱟ, ᱯᱩᱨᱟᱹ 50 ᱫᱤᱱ ᱦᱩᱭᱱᱟ ᱛᱮᱦᱮᱧ ᱚᱲᱟᱜ ᱠᱷᱚᱱ ᱞᱤᱧ ᱵᱟᱦᱮᱨ ᱟᱠᱟᱱᱟᱞᱤᱧ᱾ ᱠᱟᱨᱚᱱ ᱫᱚ ᱱᱚᱣᱟ ᱦᱩᱭᱩᱜ ᱠᱟᱱᱟ ᱡᱮ ᱟᱵᱚᱣᱟᱜ ᱥᱚᱢᱟᱡᱽ ᱛᱮᱦᱮᱧ ᱡᱟᱹᱯᱤᱫ ᱟᱠᱟᱫ ᱜᱮᱭᱟᱭ᱾ ᱥᱚᱢᱟᱡᱽ ᱟᱵᱚᱣᱟᱜ ᱡᱟᱹᱯᱤᱫ ᱥᱩᱢᱩᱝ ᱫᱚ ᱵᱟᱝ, ᱥᱚᱨᱠᱟᱨ ᱟᱵᱚ ᱚᱱᱟ ᱵᱟᱭ ᱧᱮᱞ ᱟᱵᱚᱱ ᱠᱟᱱᱟ᱾ ᱡᱩᱫᱤ ᱟᱵᱚᱣᱟᱜ ᱢᱟᱫᱽᱫᱷᱚᱢ ᱢᱮᱱᱟᱜᱼᱟ, ᱡᱟᱦᱟᱸ ᱪᱮ ᱟᱵᱚᱣᱟᱜ ᱡᱩᱫᱤ ᱡᱟᱦᱟᱸ ᱥᱚᱨᱠᱟᱨ ᱢᱩᱫᱽᱨᱮ ᱟᱵᱚᱣᱟᱜ ᱵᱟᱡᱮᱴ ᱢᱮᱱᱟᱜᱼᱟ, ᱮᱱᱠᱷᱟᱱ ᱥᱟᱱᱟᱢ ᱥᱟᱱᱛᱟᱲ ᱠᱚ ᱩᱯᱠᱟᱹᱨᱚᱜᱼᱟ ᱠᱚ᱾ ᱱᱚᱣᱟ ᱠᱷᱟᱹᱛᱤᱨ ᱛᱮᱜᱮ ᱤᱧᱟᱹᱜ ᱡᱤᱣᱤ ᱡᱟᱦᱟᱸᱭᱮᱱ ᱜᱮ, ᱤᱧᱟᱹᱜ ᱯᱷᱮᱢᱤᱞᱤ ᱡᱟᱦᱟᱸᱭᱮᱱ ᱜᱮ, ᱤᱧᱟᱹᱜ ᱯᱚᱨᱤᱵᱟᱨ ᱡᱟᱦᱟᱸᱭᱮᱱ ᱜᱮ, ᱡᱟᱦᱟᱸ ᱛᱤᱱᱟᱹᱜ ᱜᱮ ᱟᱞᱮᱭᱟᱜ ᱚᱲᱟᱜ ᱨᱮᱭᱟᱜ ᱯᱨᱚᱵᱞᱮᱢ ᱦᱩᱭᱮᱱ ᱜᱮ, ᱤᱧ ᱟᱵᱚᱣᱟᱜ ᱥᱟᱱᱛᱟᱲ ᱥᱚᱢᱟᱡᱽ ᱞᱟᱹᱜᱤᱫ ᱤᱧ 50 ᱫᱤᱱ ᱚᱲᱟᱜ ᱠᱷᱚᱱ ᱚᱰᱚᱠ ᱠᱟᱱᱟ᱾ ᱛᱤᱱ ᱵᱷᱳᱨ ᱴᱷᱤᱠ ᱱᱤᱛᱚᱜ ᱱᱚᱣᱟ ᱦᱚᱨ ᱨᱮᱵᱚ ᱥᱮᱴᱮᱨ ᱟᱠᱟᱱᱟ᱾ ᱡᱟᱦᱟᱸᱭ ᱡᱩᱫᱤᱢ ᱦᱚᱦᱚᱣᱟᱭᱟ ᱟᱵᱚ ᱡᱟᱹᱛᱤ ᱥᱟᱶᱛᱟ ᱞᱟᱹᱜᱤᱫ ᱛᱮ, ᱟᱡ ᱩᱱᱤ ᱯᱟᱹᱪᱷᱞᱟᱹᱜ ᱟᱭ᱾ ᱡᱩᱫᱤ ᱱᱤᱛᱜᱮ ᱰᱷᱟᱹᱵᱩᱞ ᱚᱠᱟᱨᱮ ᱦᱩᱭᱩᱜ ᱠᱟᱱᱟ, ᱰᱤᱡᱮ ᱞᱟᱜᱽᱬᱮ, ᱚᱸᱰᱮ ᱫᱚ ᱦᱚᱲ ᱢᱤᱫ ᱦᱚᱦᱚ ᱛᱮ ᱦᱚᱲ ᱜᱩᱴ ᱜᱩᱴ ᱠᱚ ᱥᱮᱴᱮᱨᱚᱜ ᱠᱟᱱᱟ᱾ ᱱᱤᱛᱚᱜ ᱚᱸᱰᱮ ᱢᱤᱫ ᱧᱤᱫᱟᱹ ᱠᱩᱲᱤ ᱠᱚᱲᱟ ᱠᱚ ᱮᱱᱮᱡᱼᱟ, ᱚᱠᱟ ᱨᱮᱫᱚ ᱥᱠᱩᱴᱤ ᱯᱨᱟᱭᱤᱡᱽ, ᱚᱠᱟ ᱨᱮᱫᱚ ᱰᱨᱮᱥᱤᱝ ᱴᱮᱵᱩᱞ ᱯᱨᱟᱭᱤᱡᱽ ᱞᱟᱹᱜᱤᱫ ᱛᱮ ᱚᱸᱰᱮ ᱫᱚ ᱟᱵᱚᱣᱟᱜ ᱥᱟᱶᱛᱟ ᱵᱚᱠᱚᱞ ᱵᱟᱰᱮᱜ ᱠᱟᱱᱟ᱾ ᱚᱱᱛᱮ ᱫᱚ ᱵᱟᱠᱚ ᱩᱭᱦᱟᱹᱨᱟ ᱚᱠᱟ ᱥᱮᱫ ᱛᱮ ᱟᱵᱚ ᱚᱞ ᱯᱟᱲᱦᱟᱣ ᱥᱮᱪᱮᱫ ᱠᱟᱛᱮ ᱟᱵᱚ ᱡᱟᱹᱛᱤ ᱥᱟᱶᱛᱟ ᱵᱚ ᱨᱚᱯᱷᱟᱭᱟ᱾ ᱚᱱᱛᱮ ᱡᱩᱫᱤᱢ ᱦᱚᱦᱚᱣᱟᱭᱟ, ᱚᱱᱛᱮ ᱫᱚ ᱵᱟᱠᱚ ᱦᱤᱡᱩᱜᱼᱟ᱾ ᱛᱚᱵᱮ ᱱᱚᱜᱼᱚ ᱱᱚᱝᱠᱟᱱ ᱟᱵᱚ ᱥᱟᱱᱟᱢ ᱠᱚ ᱡᱚᱦᱟᱨ᱾ ᱤᱧ ᱠᱨᱤᱥᱱᱟ ᱢᱟᱱᱰᱤ, ᱥᱤᱫᱷᱟᱹ ᱢᱮᱱᱟᱜ ᱵᱚᱱᱟ ᱱᱤᱛᱚᱜ ᱳᱰᱤᱥᱟ ᱨᱮᱱᱟᱝ ᱨᱟᱡᱽᱜᱟᱲ ᱨᱮ, ᱢᱮᱱᱫᱚ ᱨᱟᱡᱽᱫᱷᱟᱱᱤ, ᱡᱟᱦᱟᱸ ᱞᱮᱠᱟ ᱨᱟᱡᱽᱜᱟᱲ ᱨᱮᱱᱟᱝ ᱨᱟᱡᱽᱫᱷᱟᱱᱤ ᱨᱮ, ᱡᱟᱦᱟᱸ ᱞᱮᱠᱟ ᱵᱚᱱ ᱵᱟᱲᱟᱭ ᱜᱚᱫ ᱟᱠᱟᱫᱟ, ᱥᱩᱨ ᱫᱤᱱ ᱠᱷᱚᱱ, ᱢᱮᱱᱫᱚ ᱪᱟᱞᱟᱣᱮᱱ ᱫᱤᱱ ᱠᱷᱚᱱ ᱢᱤᱫᱴᱟᱝ ᱚᱵᱷᱤᱡᱟᱱ ᱪᱟᱞᱟᱜ ᱠᱟᱱ ᱛᱟᱦᱮᱸᱫ᱾ ᱟᱨ ᱚᱱᱟ ᱚᱵᱷᱤᱡᱟᱱ ᱨᱮ ᱡᱟᱦᱟᱸ ᱟᱭᱢᱟ ᱴᱚᱴᱷᱟ ᱨᱮ, ᱟᱭᱢᱟ ᱡᱟᱭᱜᱟ ᱨᱮ ᱛᱮᱦᱮᱧ ᱥᱟᱱᱟᱢ ᱦᱚᱲ ᱵᱚᱱ ᱵᱟᱲᱟᱭ ᱟᱠᱟᱫ ᱛᱟᱦᱮᱸᱫ, ᱯᱟᱹᱨᱥᱤ ᱥᱟᱜᱟᱲ ᱜᱟᱹᱰᱤ ᱛᱟᱞᱟᱛᱮ ᱯᱟᱹᱨᱥᱤ ᱥᱟᱜᱟᱲ ᱨᱮᱱᱟᱝ ᱡᱚᱥ ᱟᱨ ᱩᱫᱤᱥ ᱡᱮ ᱛᱮᱦᱮᱧ ᱳᱰᱤᱥᱟ ᱨᱮ ᱥᱟᱱᱛᱟᱲᱤ ᱫᱚᱥᱟᱨ ᱨᱟᱡᱽ ᱯᱟᱹᱨᱥᱤ ᱢᱟᱱᱚᱛ, ᱳᱰᱤᱥᱟ ᱨᱮ ᱠᱮᱡᱤ ᱠᱷᱚᱱ ᱯᱤᱡᱤ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ, ᱳᱰᱤᱥᱟ ᱨᱮ ᱥᱚᱛᱚᱱᱛᱨᱚ ᱥᱟᱱᱛᱟᱲᱤ ᱵᱷᱟᱥᱟ ᱥᱟᱦᱤᱛᱭᱚ ᱥᱚᱝᱥᱠᱨᱤᱛᱤ ᱵᱤᱵᱷᱟᱜᱽ ᱵᱮᱱᱟᱣ ᱵᱟᱠᱷᱨᱟ ᱛᱮ ᱟᱭᱢᱟ ᱴᱚᱴᱷᱟ ᱛᱮᱦᱮᱧ ᱴᱳᱴᱟᱞ ᱳᱰᱤᱥᱟ ᱨᱮ ᱟᱭᱢᱟ ᱡᱟᱦᱟᱸ ᱞᱮᱠᱟ ᱠᱮᱣᱡᱷᱚᱨ, ᱢᱚᱭᱩᱨᱵᱷᱚᱸᱡᱽ, ᱵᱟᱞᱮᱥᱚᱨ, ᱟᱭᱢᱟ ᱴᱚᱴᱷᱟ ᱠᱷᱚᱱ ᱟᱭᱢᱟ ᱴᱚᱴᱷᱟ ᱨᱮ ᱯᱟᱹᱨᱥᱤ ᱥᱟᱜᱟᱲ ᱜᱟᱹᱰᱤ ᱫᱟᱹᱲ ᱞᱮᱫ ᱛᱟᱦᱮᱱᱟ᱾ ᱟᱨ ᱯᱟᱹᱨᱥᱤ ᱥᱟᱜᱟᱲ ᱜᱟᱹᱰᱤ ᱫᱟᱹᱲ ᱛᱟᱭᱚᱢ ᱛᱮᱦᱮᱧ ᱚᱱᱟ ᱮᱛᱚᱦᱚᱵ ᱫᱤᱱ, ᱢᱮᱱᱫᱚ ᱛᱮᱦᱮᱧ 9 ᱛᱟᱹᱨᱤᱠᱷ ᱠᱟᱱᱟ, ᱜᱟᱯᱟ ᱠᱷᱟᱱ ᱜᱮ ᱱᱚᱰᱮ ᱩᱲᱤᱥᱥᱟ ᱨᱮᱱ ᱟᱭᱢᱟ ᱡᱟᱭᱜᱟ ᱨᱮᱱ ᱥᱟᱱᱛᱟᱲ ᱵᱚᱭᱦᱟ ᱢᱤᱥᱤ ᱠᱚᱠᱚ ᱥᱮᱴᱮᱨᱚᱜᱼᱟ᱾ ᱟᱨ ᱩᱱᱠᱩ ᱠᱚ ᱥᱮᱴᱮᱨ ᱠᱟᱛᱮᱱ ᱟᱨ ᱛᱮᱦᱮᱧ ᱱᱚᱰᱮ ᱡᱟᱦᱟᱸ ᱫᱷᱟᱨᱱᱟ ᱯᱨᱚᱫᱚᱨᱥᱚᱱ ᱠᱚ ᱫᱚᱦᱚ ᱟᱠᱟᱫ, ᱚᱱᱟ ᱡᱟᱭᱜᱟ ᱨᱮ ᱥᱤᱫᱷᱟᱹ ᱵᱚᱱ ᱥᱮᱴᱮᱨ ᱞᱮᱱ ᱛᱟᱦᱮᱸᱫ, ᱡᱮ ᱚᱠᱟ ᱡᱟᱭᱜᱟ ᱠᱚ ᱮᱢ ᱟᱠᱟᱫ ᱠᱚᱣᱟ, ᱚᱠᱟ ᱨᱮᱠᱚ ᱪᱮᱫ ᱠᱚ ᱨᱟᱞᱤᱭᱟ, ᱚᱠᱟ ᱨᱮᱠᱚ ᱢᱤᱪᱷᱤᱞᱟ, ᱚᱠᱟ ᱨᱮᱠᱚ ᱜᱚᱱᱚᱫᱷᱟᱨᱚᱱᱟᱭᱟ, ᱡᱟᱦᱟᱸ ᱜᱚᱱᱚᱫᱷᱟᱨᱚᱱᱟ ᱢᱮᱱᱟᱜᱼᱟ, ᱚᱠᱟ ᱨᱮᱠᱚ ᱫᱩᱲᱩᱵᱼᱟ, ᱱᱚᱣᱟ ᱠᱚ ᱵᱟᱨᱮᱛᱮ ᱥᱤᱫᱷᱟᱹ ᱟᱯᱰᱮᱴ ᱥᱟᱱᱟᱢ ᱧᱮᱧᱮᱞᱤᱭᱟᱹ ᱠᱚᱞᱮ ᱵᱟᱲᱟᱭ ᱦᱚᱪᱚᱭᱮᱫ ᱯᱮᱭᱟ᱾ ᱟᱨ ᱱᱚᱰᱮ ᱡᱟᱦᱟᱸ ᱱᱚᱛᱮ ᱧᱮᱞᱚᱜᱚᱜ ᱠᱟᱱᱟ, ᱡᱟᱦᱟᱸ ᱥᱮᱱ ᱟᱯᱮ ᱞᱮ ᱧᱮᱞ ᱦᱚᱪᱚᱭᱮᱫ ᱯᱮᱭᱟ, ᱱᱚᱛᱮ ᱫᱚ ᱢᱟᱥᱴᱚᱨ ᱠᱮᱱᱴᱤᱱ ᱠᱟᱱᱟ᱾ ᱡᱟᱦᱟᱸᱭ ᱵᱚᱭᱦᱟ ᱢᱤᱥᱤ ᱠᱚ ᱴᱨᱮᱱ ᱛᱮᱵᱚᱱ ᱦᱤᱡᱩᱜ ᱠᱟᱱᱟ, ᱢᱚᱭᱩᱨᱵᱷᱚᱸᱡᱽ, ᱠᱮᱣᱚᱱᱡᱷᱚᱨ, ᱵᱟᱞᱮᱥᱚᱨ ᱠᱚᱨᱮ ᱠᱷᱚᱱ, ᱮᱱᱠᱷᱟᱱ ᱩᱱᱠᱩ ᱫᱚ ᱢᱟᱥᱴᱚᱨ ᱠᱮᱱᱴᱤᱱ ᱠᱷᱚᱱ ᱡᱟᱦᱟᱸ ᱥᱤᱫᱷᱟᱹ ᱨᱳᱰ ᱡᱟᱦᱟᱸ ᱦᱮᱡ ᱟᱠᱟᱱᱟ ᱵᱤᱫᱷᱟᱱ ᱥᱚᱵᱷᱟ ᱥᱟᱢᱱᱟ ᱛᱮ ᱡᱟᱦᱟᱸ ᱪᱟᱞᱟᱣ ᱟᱠᱟᱱᱟ, ᱚᱱᱟ ᱨᱳᱰ ᱛᱮᱵᱚᱱ ᱦᱤᱡᱩᱜᱼᱟ᱾ ᱟᱨ ᱯᱩᱭᱞᱩ ᱢᱮᱱᱫᱚ ᱡᱟᱦᱟᱸ ᱞᱮᱠᱟ ᱵᱚᱱ ᱧᱮᱞ ᱜᱚᱫᱟ ᱱᱤᱨᱫᱷᱟᱨᱤᱛᱚ ᱫᱷᱟᱨᱚᱱ ᱥᱛᱷᱚᱞ ᱵᱷᱩᱵᱽᱱᱮᱥᱚᱨ, ᱰᱮᱡᱤᱜᱱᱮᱥᱚᱱ ᱯᱞᱮᱥ ᱚᱯᱷ ᱵᱷᱩᱵᱽᱱᱮᱥᱚᱨ, ᱱᱚᱰᱮ ᱡᱟᱦᱟᱸ ᱢᱮᱱᱟᱜᱼᱟ ᱵᱳᱨᱰ ᱵᱚᱱ ᱧᱮᱞᱮᱜᱼᱟ, ᱚᱱᱟ ᱵᱳᱨᱰ ᱨᱮ ᱥᱤᱫᱷᱟᱹ ᱢᱮᱱᱟᱜ ᱟᱠᱟᱫᱟ᱾ ᱯᱩᱭᱞᱩ ᱡᱟᱦᱟᱸ 1B ᱨᱮᱱᱟᱝ ᱡᱟᱦᱟᱸ ᱯᱞᱮᱥ ᱠᱟᱱᱟ, ᱱᱚᱣᱟ ᱯᱞᱮᱥ ᱨᱮ ᱟᱯᱮ ᱠᱚ ᱥᱟᱱᱟᱢ ᱦᱚᱲ ᱱᱚᱰᱮ ᱠᱚ ᱥᱮᱴᱮᱨᱚᱜᱼᱟ, ᱱᱚᱰᱮ ᱫᱷᱟᱨᱚᱱᱟᱭᱟᱠᱚ ᱢᱮᱱᱛᱮ ᱠᱷᱚᱵᱚᱨ ᱠᱷᱚᱱ ᱵᱟᱲᱟᱭ ᱧᱟᱢᱚᱜᱚᱜ ᱠᱟᱱᱟ᱾ ᱡᱟᱦᱟᱸ ᱞᱮᱠᱟ ᱱᱚᱰᱮ ᱠᱷᱚᱱ ᱥᱤᱫᱷᱟᱹ ᱱᱚᱣᱟ ᱠᱷᱚᱱ ᱥᱟᱢᱱᱟ ᱡᱟᱦᱟᱸ ᱢᱮᱱᱟᱜᱼᱟ, ᱚᱱᱟ ᱫᱚ ᱵᱤᱫᱷᱟᱱ ᱥᱚᱵᱷᱟ ᱥᱟᱢᱱᱟ ᱠᱟᱱᱟ᱾ ᱡᱟᱦᱟᱸ ᱞᱮᱠᱟ ᱞᱳᱠᱮᱥᱚᱱ ᱵᱷᱤᱡᱩᱣᱟᱞ ᱡᱟᱦᱟᱸ ᱞᱮᱠᱟ ᱞᱮ ᱧᱮᱞ ᱦᱚᱪᱚᱭᱮᱫ ᱯᱮ ᱛᱟᱦᱮᱸᱫ, ᱥᱤᱫᱷᱟᱹ ᱵᱚᱱ ᱧᱮᱞ ᱫᱟᱲᱮᱭᱟᱜ ᱠᱟᱱᱟ ᱯᱟᱹᱪᱷᱞᱟᱹ ᱯᱟᱦᱴᱟ ᱡᱟᱦᱟᱸ ᱢᱮᱱᱟᱜᱼᱟ, ᱱᱚᱣᱟ ᱫᱚ ᱦᱩᱭᱩᱜ ᱠᱟᱱᱟ ᱵᱤᱫᱷᱟᱱ ᱥᱚᱵᱷᱟ ᱨᱮᱱᱟᱝ ᱢᱮᱱᱫᱚ ᱨᱟᱡᱽ ᱫᱚᱨᱵᱟᱨᱤᱭᱟᱹ ᱠᱚᱣᱟᱜ ᱢᱤᱫ ᱜᱟᱯᱟᱞᱢᱟᱨᱟᱣ ᱴᱷᱟᱶ, ᱢᱮᱱᱫᱚ ᱡᱟᱦᱟᱸ ᱠᱚ ᱞᱟᱹᱭᱟ ᱵᱤᱫᱷᱟᱱ ᱥᱚᱵᱷᱟ ᱡᱟᱭᱜᱟ ᱠᱟᱱᱟ᱾ ᱛᱚ ᱱᱚᱰᱮ ᱠᱷᱚᱱ ᱡᱟᱦᱟᱸ ᱛᱤᱱᱟᱹᱝ ᱜᱮ ᱛᱮᱦᱮᱧ ᱱᱚᱣᱟ ᱟᱯᱰᱮᱴ, ᱜᱨᱟᱣᱩᱱᱰ ᱟᱯᱰᱮᱴ ᱵᱟᱠᱷᱨᱟ ᱥᱤᱫᱷᱟᱹ ᱵᱚᱱ ᱥᱮᱴᱮᱨ ᱞᱮᱱ ᱛᱟᱦᱮᱸᱫ ᱨᱟᱡᱽᱜᱟᱲ ᱛᱮ, ᱟᱨ ᱨᱟᱡᱽᱫᱷᱟᱱᱤ ᱨᱮ ᱡᱟᱦᱟᱸ ᱛᱤᱱᱟᱹᱝ ᱜᱮ ᱛᱮᱦᱮᱧ ᱱᱚᱰᱮ ᱜᱚᱢᱠᱮ ᱠᱚ ᱢᱮᱱᱟᱜ ᱠᱚᱣᱟ, ᱩᱱᱠᱩ ᱠᱚ ᱥᱟᱞᱟᱜ ᱠᱷᱟᱴᱚ ᱠᱟᱛᱷᱟ ᱵᱚᱱ ᱜᱟᱯᱟᱞᱢᱟᱨᱟᱣᱟ᱾ ᱛᱮᱦᱮᱧ ᱠᱷᱚᱵᱚᱨ ᱠᱷᱚᱱ ᱵᱟᱲᱟᱭ ᱧᱟᱢᱚᱜ ᱠᱟᱱᱟ, ᱟᱭᱢᱟ ᱥᱩᱛᱨᱚ ᱠᱷᱚᱱ ᱛᱮᱦᱮᱧ ᱵᱚᱥ ᱛᱮ, ᱥᱚᱱ ᱡᱳᱜᱮ, ᱯᱷᱳᱱ ᱛᱮ, ᱟᱨ ᱵᱚᱥ ᱠᱚᱛᱮ, ᱴᱨᱮᱱ ᱠᱚᱛᱮ ᱟᱭᱢᱟ ᱦᱚᱲ ᱠᱚ ᱦᱤᱡᱩᱜ ᱠᱟᱱᱟ, ᱟᱭᱢᱟ ᱴᱚᱴᱷᱟ ᱠᱷᱚᱱ ᱠᱷᱚᱵᱚᱨ ᱠᱷᱚᱱ ᱵᱟᱲᱟᱭ ᱧᱟᱢᱚᱜ ᱠᱟᱱ ᱛᱟᱦᱮᱸᱫ᱾ ᱱᱚᱰᱮ ᱚᱱᱠᱟ ᱠᱤᱪᱷᱩ ᱱᱚᱣᱟ ᱟᱹᱜᱩᱣᱟᱹᱱ ᱞᱟᱲᱟᱣᱤᱭᱟᱹ ᱜᱚᱢᱠᱮ ᱠᱚ ᱢᱮᱱᱟᱜ ᱠᱚᱣᱟ, ᱥᱟᱶ ᱥᱟᱶᱛᱮ ᱱᱚᱰᱮ ᱴᱨᱟᱭᱤᱵᱽ ᱴᱤᱵᱷᱤ ᱨᱤᱱᱤᱡ ᱢᱤᱫ ᱜᱚᱢᱠᱮ ᱢᱮᱱᱟᱜ ᱠᱤᱱᱟ, ᱩᱱᱠᱤᱱᱟᱜ ᱠᱷᱟᱴᱚ ᱟᱯᱰᱮᱴ ᱵᱚᱱ ᱦᱟᱛᱟᱣᱟ᱾ ᱩᱱᱠᱤᱱ ᱦᱚᱸ ᱜᱨᱟᱣᱩᱱᱰ ᱨᱤᱯᱳᱨᱴ ᱠᱟᱞᱮᱠᱥᱚᱱ ᱵᱟᱠᱷᱨᱟ ᱛᱮ ᱵᱷᱩᱵᱽᱱᱮᱥᱚᱨ ᱛᱮ ᱥᱤᱫᱷᱟᱹ ᱥᱮᱴᱮᱨ ᱢᱮᱱᱟᱜ ᱟᱠᱟᱫ ᱠᱤᱱᱟ, ᱩᱱᱠᱤᱱᱟᱜ ᱠᱷᱟᱴᱚ ᱠᱟᱛᱷᱟ ᱵᱚᱱ ᱦᱟᱛᱟᱣ ᱧᱚᱜᱟ᱾ ᱜᱚᱢᱠᱮ ᱡᱚᱦᱟᱨ᱾ ᱡᱚᱦᱟᱨ, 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 ᱡᱚᱦᱟᱨ᱾ ᱦᱮᱸ᱾ ᱠᱷᱟᱴᱚ ᱛᱮ ᱥᱟᱱᱟᱢ ᱧᱮᱧᱮᱞᱤᱭᱟᱹ ᱠᱚ ᱩᱯᱨᱩᱢ ᱠᱟᱹᱴᱤᱡ ᱵᱤᱱ ᱞᱟᱹᱭ ᱧᱚᱜ ᱟᱠᱚᱣᱟ ᱟᱹᱵᱤᱱᱟᱜ ᱢᱚᱪᱟ ᱛᱮᱦᱚᱸ᱾ ᱥᱟᱱᱟᱢ ᱠᱚ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ᱾ ᱟᱨ ᱱᱚᱜᱼᱚᱭ ᱱᱟᱦᱟᱜ ᱥᱟᱨᱱᱟ ᱢᱤᱰᱤᱭᱟ ᱥᱟᱞᱟᱜ ᱛᱮ ᱴᱨᱟᱭᱤᱵᱽ ᱴᱤᱵᱷᱤ ᱨᱮ ᱠᱟᱹᱢᱤ ᱞᱮᱠᱟᱛᱮ ᱢᱮᱱᱟᱜ ᱟᱠᱟᱫ ᱵᱚᱱᱟ᱾ ᱟᱵᱚ ᱠᱚᱣᱟᱜ ᱠᱷᱚᱵᱚᱨ ᱠᱚᱵᱚᱱ ᱛᱩᱢᱟᱹᱞᱮᱜᱼᱟ᱾ ᱟᱨ ᱛᱮᱦᱮᱧ ᱡᱚᱛᱚ ᱦᱚᱲ ᱜᱮᱵᱚᱱ ᱵᱟᱰᱟᱭ ᱟᱠᱟᱫ ᱜᱮᱭᱟ ᱡᱮ ᱜᱟᱯᱟ ᱦᱟᱜ ᱫᱤᱱ ᱨᱮ ᱵᱷᱩᱵᱽᱱᱮᱥᱚᱨ, ᱡᱟᱦᱟᱸ ᱫᱚ ᱳᱰᱤᱥᱟ ᱨᱮᱱᱟᱝ ᱨᱟᱡᱽᱫᱷᱟᱱᱤ ᱨᱟᱡᱽᱜᱟᱲ ᱨᱮ, ᱱᱚᱰᱮ ᱡᱟᱦᱟᱸ ᱟᱹᱫᱤᱵᱟᱹᱥᱤ ᱵᱟᱝᱢᱟ ᱥᱟᱱᱛᱟᱲ ᱠᱚᱣᱟᱜ ᱡᱟᱦᱟᱸ ᱟᱭᱳ ᱟᱲᱟᱝ, ᱢᱮᱱ ᱜᱟᱱᱚᱜᱼᱟ ᱡᱟᱱᱟᱢ ᱯᱟᱹᱨᱥᱤ, ᱚᱞ ᱪᱤᱠᱤ ᱨᱮᱱᱟᱝ ᱳᱰᱤᱥᱟ ᱨᱟᱡᱽ ᱨᱮ ᱴᱷᱤᱠ ᱵᱷᱟᱵᱽ ᱨᱮ ᱞᱟᱹᱜᱩᱜ ᱢᱟ, ᱠᱮᱡᱤ ᱠᱷᱚᱱ ᱯᱤᱡᱤ ᱯᱟᱲᱦᱟᱣ ᱮᱦᱚᱵᱚᱜ ᱢᱟ, ᱳᱭᱮᱥᱴ ᱵᱮᱝᱜᱚᱞ ᱨᱮ ᱡᱟᱦᱟᱸ ᱞᱮᱠᱟ ᱫᱚᱥᱟᱨ ᱨᱟᱡᱽ ᱯᱟᱹᱨᱥᱤ ᱢᱟᱱᱚᱛᱮ ᱧᱟᱢ ᱟᱠᱟᱫᱼᱟ, ᱚᱱᱠᱟ ᱜᱮ ᱱᱚᱰᱮ ᱦᱚᱸᱭ ᱧᱟᱢ ᱢᱟ᱾ ᱱᱚᱣᱟ ᱠᱚ ᱤᱫᱤ ᱠᱟᱛᱮ ᱜᱚᱢᱠᱮ, ᱟᱹᱰᱤ ᱜᱟᱱ ᱦᱚᱲᱟᱜ ᱠᱚᱱᱯᱷᱤᱭᱩᱡᱽ ᱱᱤᱛ ᱦᱚᱸ ᱢᱮᱱᱟᱜᱼᱟ᱾ ᱳᱭᱮᱥᱴ ᱵᱮᱝᱜᱚᱞ ᱨᱮᱫᱚ ᱥᱮᱠᱮᱱᱰ ᱚᱯᱷᱤᱥᱤᱭᱟᱞ ᱞᱮᱝᱜᱩᱭᱮᱡᱽ ᱵᱟᱠᱷᱟᱱ ᱫᱤᱛᱤᱭᱚ ᱨᱟᱡᱽ ᱵᱷᱟᱥᱟ ᱫᱚ ᱵᱟᱭ ᱧᱟᱢ ᱟᱠᱟᱫᱼᱟ, ᱚᱸᱰᱮ ᱢᱟᱭᱱᱚᱨᱤᱴᱤ ᱧᱟᱢ ᱟᱠᱟᱫᱼᱟᱭ᱾ ᱱᱚᱣᱟ ᱠᱟᱛᱷᱟ ᱦᱚᱸ ᱱᱮᱛᱟᱨ ᱠᱚᱱᱯᱷᱤᱭᱩᱡᱽ ᱨᱮ ᱦᱤᱡᱩᱜᱼᱟ᱾ ᱥᱟᱱᱟᱢ ᱧᱮᱧᱮᱞᱤᱭᱟᱹ ᱠᱚ ᱠᱷᱟᱴᱚ ᱛᱮᱵᱤᱱ ᱠᱞᱤᱭᱟᱨ ᱠᱚᱣᱟ᱾ ᱵᱟᱝᱜᱮ, ᱵᱟᱝᱜᱮ, ᱚᱱᱟ ᱫᱚ ᱵᱷᱩᱞ ᱛᱚᱛᱛᱷᱚ ᱠᱟᱱᱟ᱾ ᱚᱱᱠᱟ ᱢᱟᱭᱱᱚᱨᱤᱴᱤ ᱥᱴᱮᱴᱟᱥ ᱨᱮᱫᱚ ᱵᱟᱹᱱᱩᱜ ᱟᱠᱟᱫᱼᱟ᱾ ᱚᱱᱟ ᱫᱚ ᱥᱮᱠᱮᱱᱰ ᱥᱴᱮᱴ ᱚᱯᱷᱤᱥᱤᱭᱟᱞ ᱞᱮᱝᱜᱩᱭᱮᱡᱽ ᱠᱟᱱᱟ, ᱢᱮᱱᱫᱚ ᱫᱤᱛᱤᱭᱚ ᱨᱟᱡᱽᱵᱷᱟᱥᱟ᱾ ᱡᱟᱦᱟᱸ ᱞᱮᱠᱟ ᱢᱤᱫᱴᱟᱝ ᱨᱟᱡᱽ ᱵᱟᱝᱢᱟ ᱢᱤᱫᱴᱟᱝ ᱯᱚᱱᱚᱛ ᱨᱮ ᱵᱷᱟᱥᱟ ᱨᱮᱱᱟᱝ ᱯᱨᱟᱵᱫᱷᱟᱱ ᱢᱮᱱᱟᱜᱼᱟ᱾ ᱡᱟᱦᱟᱸ ᱵᱷᱟᱥᱟ ᱯᱨᱚᱛᱷᱚᱢ ᱛᱟᱦᱮᱱᱟ, ᱚᱱᱟ ᱫᱚᱵᱚᱱ ᱢᱮᱱ ᱦᱚᱪᱚᱭᱮᱫᱼᱟ ᱯᱩᱭᱞᱩ ᱨᱟᱡᱽᱵᱷᱟᱥᱟ, ᱡᱟᱦᱟᱸ ᱫᱚ ᱯᱷᱟᱥᱴ ᱞᱮᱝᱜᱩᱭᱮᱡᱽ ᱵᱚᱱ ᱢᱮᱱᱮᱜᱼᱟ, ᱡᱟᱦᱟᱸ ᱞᱮᱠᱟ ᱳᱰᱤᱥᱟ ᱨᱮᱱᱟᱜ ᱫᱚ ᱯᱨᱚᱛᱷᱚᱢ ᱞᱮᱝᱜᱩᱭᱮᱡᱽ ᱡᱩᱫᱤ ᱵᱚᱱ ᱢᱮᱱᱟ, ᱚᱱᱟ ᱫᱚ ᱠᱟᱱᱟ ᱩᱰᱤᱭᱟᱹ ᱠᱟᱱᱟ᱾ ᱚᱱᱠᱟᱜᱮ ᱵᱮᱝᱜᱚᱞ ᱨᱮᱱᱟᱜ ᱠᱟᱛᱷᱟ ᱵᱚᱱ ᱢᱮᱱᱟ, ᱚᱱᱟ ᱫᱚ ᱠᱟᱱᱟ ᱵᱟᱝᱜᱟᱞᱤ ᱠᱟᱱᱟ᱾ ᱚᱱᱟ ᱯᱚᱨᱮ ᱡᱟᱦᱟᱸ ᱫᱤᱛᱤᱭᱚᱛᱚ ᱵᱷᱟᱥᱟ ᱦᱤᱡᱩᱜᱼᱟ, ᱟᱨᱦᱚᱸ ᱡᱟᱦᱟᱸ ᱢᱟᱱᱮ ᱚᱱᱟ ᱠᱷᱚᱱ ᱠᱟᱹᱡ ᱟᱨ ᱵᱟᱹᱲᱛᱤ ᱠᱚᱢ ᱫᱷᱟᱨᱟ ᱡᱟᱹᱥᱛᱤ ᱨᱚᱲ ᱠᱟᱱ ᱦᱚᱲ, ᱩᱱᱠᱩ ᱡᱟᱦᱟᱸ ᱡᱟᱹᱛᱤ ᱨᱮᱱ ᱠᱟᱱᱟ ᱠᱚ, ᱵᱮᱝᱜᱚᱞ ᱨᱮᱫᱚ ᱱᱤᱛᱚᱜ ᱫᱚ ᱥᱟᱱᱛᱟᱲᱤ ᱫᱚ ᱫᱚᱥᱟᱨ ᱨᱟᱡᱽ ᱯᱟᱹᱨᱥᱤ ᱞᱮᱠᱟᱛᱮ ᱢᱟᱱᱚᱛ ᱮ ᱧᱟᱢ ᱟᱠᱟᱫᱼᱟ᱾ ᱱᱚᱣᱟ ᱥᱚᱝᱠᱷᱟ ᱞᱚᱜᱷᱩ ᱵᱟᱝᱢᱟ ᱢᱟᱭᱱᱚᱨᱤᱴᱤ ᱥᱴᱮᱴᱟᱥ ᱞᱮᱠᱟᱱ ᱠᱟᱛᱷᱟ ᱫᱚ ᱵᱟᱝ ᱠᱟᱱᱟ, ᱚᱱᱟ ᱫᱚ ᱵᱷᱩᱞ ᱛᱚᱛᱛᱷᱚ ᱠᱟᱱᱟ᱾ ᱠᱤᱱᱛᱩ ᱥᱟᱨᱦᱟᱣ ᱠᱚᱣᱟ ᱵᱚᱱ ᱚᱸᱰᱮᱱ ᱠᱚ ᱥᱚᱨᱠᱟᱨ ᱡᱮ ᱚᱞ ᱪᱤᱠᱤ ᱪᱮ ᱥᱟᱱᱛᱟᱲᱤ ᱵᱷᱟᱥᱟ ᱛᱟᱵᱚᱱ ᱱᱚᱣᱟ ᱢᱤᱫᱴᱟᱝ ᱥᱚᱨᱠᱟᱨᱤ ᱥᱛᱚᱨ ᱨᱮᱠᱚ ᱥᱟᱢᱤᱞ ᱟᱠᱟᱫ ᱛᱮ ᱛᱮᱦᱮᱧ ᱠᱞᱟᱥ 1 ᱠᱷᱚᱱ ᱢᱮᱱ ᱜᱟᱱᱚᱜᱼᱟ, ᱚᱝᱜᱚᱱᱵᱟᱰᱤ ᱠᱷᱚᱱ ᱮᱦᱚᱵ ᱠᱟᱛᱮᱱ ᱞᱟᱯᱷᱟᱝ ᱫᱷᱟᱹᱨᱤᱡ, ᱢᱮᱱ ᱜᱟᱱᱚᱜᱼᱟ PhD ᱫᱷᱟᱹᱨᱤᱡ ᱛᱮᱦᱮᱧ ᱟᱵᱚ ᱥᱟᱱᱛᱟᱲᱤ ᱛᱮᱠᱚ ᱚᱞ ᱯᱟᱲᱦᱟᱜ ᱠᱟᱱᱟ᱾ ᱟᱨ ᱛᱮᱦᱮᱧ ᱢᱮᱱᱟᱠᱚ ᱪᱮ ᱟᱵᱚᱨᱮᱱ ᱟᱹᱰᱤᱜᱟᱱ ᱦᱚᱲ ᱡᱮ ᱚᱞ ᱪᱤᱠᱤ ᱫᱚᱢ ᱪᱤᱠᱟᱹᱭᱟ, ᱡᱚᱢᱟᱢ ᱪᱮᱢ ᱞᱟᱫᱟ ᱪᱮᱢ ᱨᱟᱯᱟᱜᱟ, ᱱᱚᱝᱠᱟ ᱞᱮᱠᱟᱱ ᱠᱟᱛᱷᱟ ᱦᱚᱸ ᱢᱮᱱᱟᱜᱼᱟ᱾ ᱢᱮᱱᱠᱷᱟᱱ ᱛᱮᱦᱮᱧ ᱢᱤᱫᱴᱤᱡ ᱡᱟᱹᱛᱤ ᱟᱵᱚ ᱵᱚᱱ ᱵᱟᱰᱟᱭᱟ ᱟᱹᱥᱩᱞᱚᱜ ᱨᱮᱱᱟᱜ ᱟᱹᱰᱤᱜᱟᱱ ᱯᱚᱱᱛᱷᱟ ᱢᱮᱱᱟᱜᱼᱟ᱾ ᱚᱠᱚᱭ ᱫᱚ ᱦᱟᱥᱟ ᱞᱟ ᱛᱮᱭ ᱟᱹᱥᱩᱞᱚᱜᱼᱟ, ᱚᱠᱚᱭ ᱫᱚ ᱫᱷᱤᱨᱤ ᱯᱚᱥᱟᱜ ᱛᱮᱭ ᱟᱹᱥᱩᱞᱚᱜᱼᱟ, ᱚᱠᱚᱭ ᱫᱚ ᱵᱟᱹᱫᱽ ᱵᱟᱹᱭᱦᱟᱹᱲ ᱨᱮ ᱠᱟᱹᱢᱤ ᱠᱟᱛᱮᱭ ᱟᱹᱥᱩᱞᱚᱜᱼᱟ, ᱨᱮᱡᱟ ᱠᱩᱞᱤ ᱠᱟᱛᱮ ᱵᱚᱱ ᱟᱹᱥᱩᱞᱚᱜᱼᱟ᱾ ᱢᱮᱱᱠᱷᱟᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱝᱠᱟᱱ ᱢᱤᱫᱴᱟᱝ ᱫᱟᱲᱮᱭ ᱮᱢ ᱟᱠᱟᱫ ᱵᱚᱱᱟ, ᱡᱟᱦᱟᱸ ᱫᱚ ᱟᱵᱚ ᱵᱷᱟᱥᱟ ᱛᱮᱦᱚᱸ ᱟᱹᱥᱩᱞᱟ᱾ ᱛᱮᱦᱮᱧ ᱳᱰᱤᱥᱟ ᱨᱮ ᱩᱰᱤᱭᱟᱹ ᱵᱷᱟᱥᱟ ᱞᱟᱹᱜᱩ ᱟᱠᱟᱱᱟ, ᱩᱰᱤᱭᱟᱹ ᱛᱮᱠᱚ ᱚᱞ ᱯᱚᱲᱦᱚᱱᱚᱜ ᱠᱟᱱᱟ, ᱟᱹᱰᱤᱜᱟᱱ ᱟᱭᱢᱟ ᱢᱟᱪᱮᱫ ᱢᱮᱱᱟᱜ ᱟᱠᱟᱫ ᱠᱚᱣᱟ᱾ ᱩᱱᱠᱩ ᱢᱟᱪᱮᱫ ᱠᱚ ᱛᱮᱦᱮᱧ ᱚᱱᱟ ᱩᱰᱤᱭᱟᱹ ᱵᱷᱟᱥᱟ ᱤᱫᱤ ᱠᱟᱛᱮ ᱩᱱᱠᱩᱣᱟᱜ ᱞᱟᱡ ᱯᱚᱨᱤᱵᱟᱨ ᱚᱲᱟᱜ ᱫᱩᱣᱟᱹᱨ ᱟᱹᱥᱩᱞᱚᱜ ᱠᱟᱱᱟ᱾ ᱛᱮᱦᱮᱧ ᱵᱮᱝᱜᱚᱞ ᱨᱮ ᱟᱵᱚ ᱥᱟᱱᱛᱟᱲᱤ ᱵᱷᱟᱥᱟ ᱞᱟᱹᱜᱩ ᱟᱠᱟᱱᱟ, ᱚᱸᱰᱮ ᱟᱭᱢᱟ ᱥᱟᱱᱛᱟᱲᱤ ᱢᱟᱪᱮᱫ ᱢᱮᱱᱟᱜ ᱠᱚᱣᱟ, ᱩᱱᱠᱩᱣᱟᱜ ᱞᱟᱡ ᱯᱚᱨᱤᱵᱟᱨ ᱟᱹᱥᱩᱞᱚᱜ ᱠᱟᱱ ᱥᱟᱶᱛᱮ ᱥᱚᱢᱟᱡᱽ ᱨᱮᱱᱟᱜ ᱥᱟᱶᱦᱮᱫ ᱟᱨ ᱟᱹᱨᱤᱪᱟᱹᱞᱤ ᱡᱚᱛᱚᱱ ᱡᱚᱜᱟᱣ ᱠᱟᱛᱮ ᱛᱟᱦᱮᱱ ᱠᱟᱱᱟ᱾ ᱛᱚ ᱛᱮᱦᱮᱧ ᱟᱵᱚ ᱛᱮᱦᱮᱧ ᱢᱮᱱ ᱜᱟᱱᱚᱜᱼᱟ, ᱵᱷᱟᱥᱟ ᱡᱩᱫᱤ ᱵᱚᱱ ᱟᱫᱟ, ᱛᱮᱦᱮᱧ ᱟᱵᱚᱣᱟᱜ ᱥᱟᱶᱦᱮᱫ, ᱟᱹᱨᱤᱪᱟᱹᱞᱤ, ᱞᱟᱹᱭᱼᱞᱟᱠᱪᱟᱨ ᱱᱚᱣᱟ ᱢᱟ ᱟᱫᱚᱜ ᱠᱟᱱᱟ, ᱟᱞᱟᱜᱽ ᱠᱟᱛᱷᱟ ᱠᱟᱱᱟ᱾ ᱟᱹᱥᱩᱞᱚᱜ ᱨᱮᱱᱟᱝ ᱟᱹᱰᱤ ᱢᱟᱨᱟᱝ ᱥᱚᱢᱯᱚᱛᱤ ᱟᱨ ᱡᱩᱲᱩ ᱛᱮᱦᱮᱧ ᱱᱚᱣᱟ ᱵᱚᱱ ᱟᱫ ᱥᱟᱹᱨᱤᱭᱟ᱾ ᱚᱱᱟ ᱢᱮᱱᱛᱮ ᱤᱧ ᱡᱚᱛᱚ ᱠᱚᱧ ᱱᱮᱦᱚᱨ ᱵᱚᱱᱟ, ᱟᱹᱞᱤᱧ ᱢᱤᱫᱴᱮᱱ ᱮᱡ ᱮ ᱨᱤᱯᱳᱨᱴᱟᱨ ᱦᱤᱥᱟᱹᱵ ᱛᱮᱦᱚᱸ ᱟᱵᱚ ᱴᱨᱟᱭᱵᱟᱞ ᱥᱳᱥᱟᱭᱴᱤ ᱦᱚᱲᱤᱧ ᱱᱮᱦᱚᱨ ᱵᱚᱱᱟ ᱡᱮ ᱛᱮᱦᱮᱧ ᱟᱵᱚᱣᱟᱜ ᱢᱤᱫᱴᱟᱝ ᱱᱚᱣᱟ ᱫᱷᱟᱨᱚᱱᱟ ᱛᱟᱦᱮᱱ ᱠᱟᱱᱟ, ᱯᱷᱟᱞᱱᱟ ᱥᱚᱝᱜᱚᱴᱷᱚᱱᱮ ᱦᱚᱦᱚ ᱟᱠᱟᱫᱼᱟ, ᱛᱩᱥᱠᱟᱹ ᱥᱚᱝᱜᱚᱴᱷᱚᱱᱮ ᱦᱚᱦᱚ ᱟᱠᱟᱫᱼᱟ, ᱚᱱᱟ ᱫᱚ ᱦᱤᱲᱤᱧ ᱢᱟ᱾ ᱵᱮᱱᱚᱨ ᱪᱮᱫ ᱠᱟᱱᱟ ᱦᱤᱲᱤᱧ ᱢᱟ, ᱡᱷᱟᱱᱰᱟ ᱚᱠᱚᱭᱟᱜ ᱠᱟᱱᱟ ᱦᱤᱲᱤᱧ ᱢᱟ᱾ ᱟᱵᱚ ᱛᱮᱦᱮᱧ ᱢᱩᱫᱽᱫᱟ ᱨᱮ ᱪᱟᱞᱟᱜ ᱢᱟ᱾ ᱩᱱᱤ ᱪᱮᱫ ᱵᱟᱠᱷᱨᱟᱭ ᱰᱟᱠᱨᱟ ᱟᱠᱟᱫᱼᱟ? ᱛᱮᱦᱮᱧ ᱵᱷᱚᱸᱡᱽ ᱠᱷᱮᱨᱣᱟᱲ ᱡᱩᱢᱤᱫ ᱱᱚᱰᱮ ᱰᱟᱠᱨᱟᱭᱮᱫ ᱪᱮ ᱥᱟᱶᱛᱟ ᱥᱮᱪᱮᱫ ᱚᱵᱷᱤᱡᱟᱱᱮ ᱰᱟᱠᱨᱟᱭᱮᱫ, ᱱᱚᱣᱟ ᱠᱤᱱᱟᱜ ᱰᱟᱠᱨᱟ ᱪᱮᱫ ᱠᱟᱱᱟ? ᱥᱟᱱᱛᱟᱲᱤ ᱵᱷᱟᱥᱟ ᱳᱰᱤᱥᱟ ᱨᱮ ᱞᱟᱹᱜᱩᱜ ᱢᱟ᱾ ᱡᱩᱫᱤ ᱞᱟᱹᱜᱩ ᱞᱮᱱᱠᱷᱟᱱ ᱥᱟᱱᱟᱢ ᱥᱟᱱᱛᱟᱲ ᱜᱮᱛᱚ ᱱᱟᱦᱟᱜ ᱵᱚᱱ ᱩᱯᱠᱟᱹᱨᱚᱜᱼᱟ᱾ ᱚᱱᱟ ᱢᱮᱱᱛᱮ ᱦᱤᱯᱤᱥᱟᱹᱜ ᱟᱵᱚᱱ ᱪᱮᱫᱟᱜ? ᱛᱮᱦᱮᱧ ᱟᱥᱮᱠᱟ ᱦᱩᱭᱮᱱ, ᱢᱟᱹᱡᱷᱤ ᱯᱟᱨᱜᱟᱱᱟ ᱢᱟᱦᱟᱞ ᱦᱩᱭᱮᱱ, ᱥᱮᱸᱜᱮᱞ ᱚᱵᱷᱤᱡᱟᱱ ᱦᱩᱭᱮᱱ, ᱡᱟᱦᱟᱸ ᱜᱮ ᱥᱚᱝᱜᱚᱴᱷᱚᱱ ᱠᱚ ᱢᱮᱱᱟᱜ ᱵᱚᱱ, ᱛᱮᱦᱮᱧ ᱟᱵᱚ ᱟᱵᱚ ᱢᱩᱫᱽᱨᱮ ᱵᱟᱝ ᱱᱮᱭᱟᱣ ᱠᱷᱟᱹᱯᱟᱹᱨᱤᱭᱟᱹᱣ ᱠᱟᱛᱮᱱ ᱡᱟᱹᱛᱤ ᱨᱮᱱᱟᱝ ᱞᱟᱹᱲᱦᱟᱹᱭ ᱨᱮᱫᱚ ᱡᱚᱛᱚ ᱜᱮ ᱢᱤᱫ ᱫᱩᱞᱟᱹᱲ, ᱢᱤᱫ ᱜᱚᱨᱚᱡᱽ ᱠᱟᱛᱮᱱ ᱵᱚᱱ ᱟᱬᱜᱚᱱ ᱢᱟ᱾ ᱛᱮᱦᱮᱧ ᱟᱵᱚ ᱟᱹᱰᱤ ᱵᱚᱱ ᱛᱟᱭᱚᱢ ᱪᱟᱵᱟ ᱟᱠᱟᱱᱟ᱾ ᱢᱮᱱ ᱜᱟᱱᱚᱜᱼᱟ, ᱦᱟᱥᱟ ᱨᱮᱡᱚᱜ ᱠᱟᱱᱟ, ᱫᱷᱚᱨᱚᱢ ᱟᱫᱚᱜ ᱠᱟᱱᱟ ᱟᱨ ᱵᱷᱟᱥᱟ ᱦᱚᱸ ᱩᱡᱟᱹᱲᱚᱜ ᱠᱟᱱᱟ᱾ ᱛᱮᱦᱮᱧ ᱦᱟᱥᱟ ᱟᱨ ᱵᱷᱟᱥᱟ ᱟᱨ ᱫᱷᱚᱨᱚᱢ ᱡᱩᱫᱤ ᱵᱚᱱ ᱟᱫ ᱪᱟᱵᱟᱭᱟ, ᱤᱱᱟᱹᱠᱷᱟᱱ ᱟᱵᱚ ᱫᱚ ᱛᱟᱦᱮᱱ ᱛᱩᱞᱩᱡ ᱛᱮᱦᱚᱸ ᱜᱚᱡ ᱢᱟᱱᱣᱟ ᱥᱟᱞᱟᱜ ᱥᱚᱢᱟᱱ ᱜᱮ᱾ ᱚᱱᱟᱛᱮ ᱵᱟᱝ ᱦᱤᱯᱤᱥᱟᱹ ᱠᱟᱛᱮᱱ ᱫᱮᱞᱟ ᱵᱚᱱ ᱦᱟᱥᱟ ᱟᱨ ᱵᱷᱟᱥᱟ ᱟᱨ ᱫᱷᱚᱨᱚᱢ ᱞᱟᱹᱲᱦᱟᱹᱭ ᱨᱮᱫᱚ ᱡᱮᱢᱚᱱ ᱡᱚᱛᱚ ᱜᱮ ᱢᱚᱱ ᱜᱚᱨᱚᱡᱽ ᱠᱟᱛᱮ ᱵᱚᱱ ᱦᱤᱡᱩᱜᱼᱟ ᱟᱨ ᱟᱵᱚᱣᱟᱜ ᱢᱤᱫᱴᱟᱝ ᱟᱺᱜᱤᱵᱷᱟᱹᱨ ᱜᱚᱜ ᱠᱟᱛᱮ ᱱᱚᱣᱟ ᱟᱱᱫᱳᱞᱚᱱ ᱵᱚᱱ ᱢᱟᱲᱟᱝ ᱥᱮᱫ ᱤᱫᱤ ᱠᱟᱛᱮ ᱟᱵᱚ ᱡᱤᱛᱠᱟᱹᱨᱚᱜ ᱨᱮᱱᱟᱜ ᱠᱩᱠᱢᱩ ᱨᱮᱵᱚᱱ ᱢᱟᱲᱟᱝᱟ᱾ ᱱᱤᱭᱟᱹ ᱠᱚ ᱢᱮᱱ ᱠᱟᱛᱮᱱ ᱜᱮ ᱞᱤᱧ ᱵᱤᱫᱟᱹᱭᱚᱜᱼᱟ᱾ ᱡᱚᱦᱟᱨ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ, ᱡᱟᱦᱟᱸ ᱞᱮᱠᱟ ᱴᱨᱟᱭᱤᱵᱽ ᱴᱤᱵᱷᱤ ᱨᱤᱱᱤᱡ ᱨᱤᱯᱳᱨᱴᱟᱨ ᱵᱟᱹᱨᱤᱭᱟᱹᱲ ᱦᱮᱢᱵᱨᱚᱢ ᱜᱚᱢᱠᱮ ᱛᱟᱹᱠᱤᱱ ᱥᱟᱞᱟᱜ ᱛᱮᱦᱮᱧ ᱥᱟᱹᱨᱤᱜᱮ ᱛᱮᱦᱮᱧ ᱥᱟᱱᱟᱢ ᱦᱚᱲ ᱵᱚᱱ ᱵᱟᱲᱟᱭ ᱟᱠᱟᱫᱼᱟ᱾ ᱛᱮᱦᱮᱧ ᱨᱤᱯᱳᱨᱴ ᱠᱟᱞᱮᱠᱥᱚᱱ ᱵᱟᱠᱷᱨᱟ ᱛᱮ ᱛᱮᱦᱮᱧ ᱢᱚᱭᱩᱨᱵᱷᱚᱸᱡᱽ ᱠᱷᱚᱱ ᱨᱟᱡᱽᱜᱟᱲ ᱛᱮᱠᱤᱱ ᱥᱮᱴᱮᱨ ᱟᱠᱟᱱᱟ᱾ ᱛᱮᱦᱮᱧ ᱥᱟᱱᱟᱢ ᱦᱚᱲ ᱵᱚᱱ ᱵᱟᱲᱟᱭ ᱟᱠᱟᱫᱼᱟ, ᱥᱟᱹᱨᱤᱜᱮ ᱥᱟᱱᱛᱟᱲᱤ ᱯᱟᱹᱨᱥᱤ ᱨᱮᱱᱟᱜ ᱥᱛᱷᱤᱛᱤ ᱪᱮ ᱥᱟᱱᱛᱟᱲ ᱥᱚᱢᱟᱡᱽ ᱠᱚᱨᱮᱱᱟᱜ ᱮᱴᱠᱮᱴᱚᱬᱮ ᱥᱟᱱᱟᱢ ᱦᱚᱲ ᱵᱚᱱ ᱵᱟᱲᱟᱭ ᱟᱠᱟᱫ ᱤᱫᱤ ᱛᱮ ᱛᱮᱦᱮᱧ ᱨᱤᱯᱳᱨᱴ ᱠᱟᱞᱮᱠᱥᱚᱱ ᱵᱟᱠᱷᱨᱟ ᱛᱮᱠᱤᱱ ᱦᱮᱡ ᱟᱠᱟᱱᱟ᱾ ᱛᱤᱱᱟᱹᱝ ᱦᱚᱲ ᱠᱚ ᱦᱤᱡᱩᱜ ᱠᱟᱱᱟ, ᱟᱭᱢᱟ ᱦᱚᱲᱟᱜ ᱥᱟᱹᱨᱤᱜᱮ ᱟᱹᱠᱤᱱᱟᱜ ᱢᱚᱪᱟ ᱠᱷᱚᱱ ᱦᱚᱸ ᱱᱚᱣᱟ ᱵᱚᱱ ᱵᱟᱲᱟᱭᱮᱫ ᱛᱟᱦᱮᱸᱱ, ᱚᱠᱚᱭ ᱫᱚ ᱜᱟᱶᱛᱟ ᱨᱮᱱᱟᱜ ᱧᱩᱛᱩᱢ ᱠᱷᱟᱹᱛᱤᱨ ᱦᱚᱸ ᱵᱟᱝ ᱮ ᱦᱤᱡᱩᱜ ᱠᱟᱱᱟ, ᱚᱠᱚᱭ ᱫᱚ ᱧᱩᱛᱩᱢ ᱨᱮᱯᱮ ᱪᱮᱫ ᱨᱮ ᱢᱮᱱᱟᱜ ᱠᱚᱣᱟ, ᱱᱩᱭ ᱫᱚ ᱚᱢᱩᱠ ᱥᱚᱝᱜᱚᱴᱷᱚᱱᱮ ᱦᱚᱦᱚᱭᱟ, ᱛᱚᱢᱩᱠ ᱥᱚᱝᱜᱚᱴᱷᱚᱱᱮ ᱦᱚᱦᱚᱭᱟ, ᱟᱞᱮ ᱵᱟᱞᱮ ᱥᱩᱨᱩᱜᱼᱟ᱾ ᱛᱮᱦᱮᱧ ᱱᱚᱣᱟ ᱧᱩᱛᱩᱢ ᱨᱮᱱᱟᱜ ᱢᱤᱫᱴᱟᱝ ᱨᱮᱯᱮᱪᱮᱫ ᱱᱚᱝᱠᱟ ᱦᱟᱸᱜ ᱡᱤᱱᱤᱥ ᱦᱚᱸ ᱠᱷᱚᱵᱚᱨ ᱠᱷᱚᱱ ᱵᱟᱲᱟᱭ ᱧᱟᱢᱚᱜ ᱠᱟᱱᱟ᱾ ᱱᱚᱰᱮ ᱟᱵᱚ ᱠᱚ ᱥᱟᱞᱟᱜ ᱵᱷᱩᱵᱽᱱᱮᱥᱚᱨ ᱨᱮ ᱡᱟᱦᱟᱸᱭ ᱨᱤᱯᱳᱨᱴᱟᱨ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱨᱟᱹᱯᱩᱫ ᱥᱤᱞᱚᱴ ᱨᱮᱱ ᱢᱤᱰᱤᱭᱟ ᱜᱚᱢᱠᱮ ᱛᱟᱹᱠᱤᱱ, ᱩᱱᱠᱤᱱ ᱵᱚᱱ ᱠᱩᱞᱤ ᱠᱤᱱᱟ ᱛᱮᱦᱮᱧ ᱪᱮᱫ ᱠᱟᱱᱟ ᱟᱨ ᱪᱮᱫᱟᱜ ᱱᱚᱣᱟ ᱠᱚ ᱤᱫᱤ ᱠᱟᱛᱮ ᱪᱮᱫ ᱞᱮᱠᱟ ᱟᱯᱮ ᱪᱮᱫ ᱞᱮᱠᱟ ᱯᱮ ᱩᱭᱦᱟᱹᱨ ᱵᱷᱟᱵᱽᱱᱟ, ᱟᱨ ᱛᱮᱦᱮᱧ ᱥᱤᱫᱷᱟᱹ ᱜᱨᱟᱣᱩᱱᱰ ᱨᱮᱵᱚᱱ ᱥᱮᱴᱮᱨ ᱞᱮᱱ ᱛᱟᱦᱮᱸᱫ, ᱡᱟᱦᱟᱸ ᱞᱮᱠᱟ ᱱᱚᱰᱮ ᱵᱚᱱ ᱧᱮᱞᱮᱫ ᱠᱤᱱ ᱛᱟᱦᱮᱸᱫ, ᱩᱱᱠᱤᱱ ᱜᱚᱢᱠᱮ ᱛᱟᱹᱠᱤᱱ ᱥᱟᱞᱟᱜ ᱠᱷᱟᱴᱚ ᱵᱚᱱ ᱨᱚᱯᱚᱲ ᱧᱚᱜᱚᱜᱼᱟ᱾ ᱜᱚᱢᱠᱮ ᱡᱚᱦᱟᱨ᱾ ᱡᱚᱦᱟᱨ ᱜᱮ᱾ ᱟᱹᱵᱤᱱᱟᱜ ᱠᱷᱟᱴᱚ ᱛᱮ ᱥᱟᱱᱟᱢ ᱧᱮᱧᱮᱞ ᱠᱚ ᱩᱯᱨᱩᱢ ᱵᱤᱱ ᱞᱟᱹᱭ ᱧᱚᱜ ᱢᱟ᱾ ᱟᱹᱞᱤᱧ ᱦᱩᱭᱩᱜ ᱠᱟᱱᱟᱞᱤᱧ ᱥᱚᱱᱟᱛᱚᱱ ᱢᱟᱨᱰᱤ, ᱨᱟᱡᱽᱜᱟᱲ ᱵᱷᱩᱵᱽᱱᱮᱥᱚᱨ ᱨᱮᱱᱟᱜ ᱡᱟᱦᱟᱸ ᱨᱟᱹᱯᱩᱫ ᱥᱤᱞᱚᱴ ᱨᱮᱱ ᱠᱟᱹᱢᱤᱭᱟᱹ ᱠᱟᱱᱟᱞᱤᱧ᱾ ᱛᱮᱦᱮᱧ ᱱᱚᱣᱟ ᱜᱨᱟᱣᱩᱱᱰ ᱨᱮ ᱛᱮᱦᱮᱧ ᱪᱮᱫ ᱞᱮᱠᱟ ᱵᱤᱱ ᱩᱭᱦᱟᱹᱨᱮᱜᱼᱟ ᱡᱮ ᱛᱮᱦᱮᱧ ᱱᱚᱰᱮ ᱜᱨᱟᱣᱩᱱᱰ ᱛᱮᱵᱤᱱ ᱦᱮᱡ ᱟᱠᱟᱱᱟ, ᱱᱚᱰᱮ ᱪᱮᱫ ᱠᱷᱟᱹᱛᱤᱨ ᱵᱤᱱ ᱦᱮᱡ ᱮᱱᱟ, ᱪᱮᱫ ᱞᱮᱠᱟ ᱱᱚᱣᱟ ᱥᱛᱷᱤᱛᱤ ᱪᱮᱫ ᱞᱮᱠᱟ, ᱚᱱᱟ ᱠᱚ ᱵᱟᱨᱮᱛᱮ ᱠᱷᱟᱴᱚ ᱛᱮᱵᱤᱱ ᱞᱟᱹᱭ ᱧᱚᱜ? ᱛᱮᱦᱮᱧ ᱜᱨᱟᱣᱩᱱᱰ ᱨᱮᱵᱚᱱ ᱥᱮᱴᱮᱨ ᱟᱠᱟᱱᱟ, ᱡᱟᱦᱟᱸ ᱪᱮ ᱱᱤᱛᱚᱜ ᱟᱵᱚ ᱡᱟᱦᱟᱸ ᱛᱟᱵᱚ ᱩᱯᱨᱩᱢ ᱢᱟᱞᱚᱴᱚᱜ ᱠᱟᱱᱟ ᱵᱟᱹᱭ ᱵᱟᱹᱭ ᱛᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱡᱩᱫᱤ ᱚᱞᱮᱢ ᱟᱫᱟ, ᱨᱚᱲᱮᱢ ᱟᱫᱟ, ᱫᱷᱚᱨᱚᱢᱮᱢ ᱟᱫᱟ, ᱛᱟᱦᱚᱞᱮ ᱟᱢ ᱦᱚᱸᱢ ᱟᱫᱚᱜᱼᱟ᱾ ᱴᱷᱤᱠ ᱱᱤᱛᱚᱜ ᱱᱚᱣᱟ ᱦᱚᱨ ᱨᱮᱵᱚ ᱥᱮᱴᱮᱨ ᱟᱠᱟᱱᱟ᱾ ᱡᱟᱦᱟᱸᱭ ᱡᱩᱫᱤᱢ ᱦᱚᱦᱚᱣᱟᱭᱟ ᱟᱵᱚ ᱡᱟᱹᱛᱤ ᱥᱟᱶᱛᱟ ᱞᱟᱹᱜᱤᱫ ᱛᱮ, ᱟᱡ ᱩᱱᱤ ᱯᱟᱹᱪᱷᱞᱟᱹᱜ ᱟᱭ᱾ ᱡᱩᱫᱤ ᱱᱤᱛᱜᱮ ᱰᱷᱟᱹᱵᱩᱞ ᱚᱠᱟᱨᱮ ᱦᱩᱭᱩᱜ ᱠᱟᱱᱟ, ᱰᱤᱡᱮ ᱞᱟᱜᱽᱬᱮ, ᱚᱸᱰᱮ ᱫᱚ ᱦᱚᱲ ᱢᱤᱫ ᱦᱚᱦᱚ ᱛᱮ ᱦᱚᱲ ᱜᱩᱴ ᱜᱩᱴ ᱠᱚ ᱥᱮᱴᱮᱨᱚᱜ ᱠᱟᱱᱟ᱾ ᱱᱤᱛᱚᱜ ᱚᱸᱰᱮ ᱢᱤᱫ ᱧᱤᱫᱟᱹ ᱠᱩᱲᱤ ᱠᱚᱲᱟ ᱠᱚ ᱮᱱᱮᱡᱼᱟ, ᱚᱠᱟ ᱨᱮᱫᱚ ᱥᱠᱩᱴᱤ ᱯᱨᱟᱭᱤᱡᱽ, ᱚᱠᱟ ᱨᱮᱫᱚ ᱰᱨᱮᱥᱤᱝ ᱴᱮᱵᱩᱞ ᱯᱨᱟᱭᱤᱡᱽ ᱞᱟᱹᱜᱤᱫ ᱛᱮ᱾ ᱚᱸᱰᱮ ᱫᱚ ᱟᱵᱚᱣᱟᱜ ᱥᱟᱶᱛᱟ ᱵᱚᱠᱚᱞ ᱵᱟᱰᱮᱜ ᱠᱟᱱᱟ, ᱚᱱᱛᱮ ᱫᱚ ᱵᱟᱠᱚ ᱩᱭᱦᱟᱹᱨᱟ᱾ ᱚᱠᱟ ᱥᱮᱫ ᱛᱮ ᱟᱵᱚ ᱚᱞ ᱯᱟᱲᱦᱟᱣ ᱥᱮᱪᱮᱫ ᱠᱟᱛᱮ ᱟᱵᱚ ᱡᱟᱹᱛᱤ ᱥᱟᱶᱛᱟ ᱵᱚ ᱨᱚᱯᱷᱟᱭᱟ, ᱚᱱᱛᱮ ᱡᱩᱫᱤᱢ ᱦᱚᱦᱚᱣᱟᱭᱟ, ᱚᱱᱛᱮ ᱫᱚ ᱵᱟᱠᱚ ᱦᱤᱡᱩᱜᱼᱟ᱾ ᱛᱚᱵᱮ ᱱᱚᱜᱼᱚ ᱱᱚᱝᱠᱟᱱ ᱟᱵᱚ ᱱᱤᱛᱚᱜ ᱢᱟᱞᱚᱴ ᱟᱠᱟᱱ ᱡᱩᱜᱽ ᱨᱮ ᱱᱤᱛᱚᱜ ᱟᱵᱚᱨᱮᱱ ᱦᱚᱲ ᱜᱮ ᱟᱵᱚᱛᱮ ᱵᱟᱵᱚ ᱩᱯᱨᱩᱢᱚᱜ ᱠᱟᱱᱟ᱾ ᱡᱩᱫᱤ ᱵᱟᱵᱚ ᱩᱯᱨᱩᱢᱚᱜᱼᱟ, ᱢᱤᱫ ᱫᱤᱱ ᱦᱤᱞᱳᱜ ᱟᱵᱚ ᱱᱚᱣᱟ ᱢᱟᱞᱚᱴᱚᱜᱼᱟ ᱵᱚᱱ, ᱟᱵᱚᱣᱟᱜ ᱡᱟᱹᱛᱤ, ᱥᱟᱶᱛᱟ, ᱫᱷᱚᱨᱚᱢ, ᱠᱚᱨᱚᱢ ᱪᱮᱫ ᱦᱚᱸ ᱵᱟᱭ ᱛᱟᱦᱮᱱᱟ᱾ ᱟᱵᱚᱣᱟᱜ ᱩᱯᱨᱩᱢ ᱢᱤᱫᱴᱟᱝ ᱛᱟᱦᱮᱸ ᱠᱟᱱᱟ ᱥᱟᱱᱛᱟᱲ ᱠᱷᱮᱨᱣᱟᱲ, ᱱᱚᱣᱟ ᱤᱭᱟᱹ ᱜᱮ ᱵᱟᱭ ᱛᱟᱦᱮᱱᱟ, ᱥᱚᱛᱟ ᱜᱮ ᱯᱩᱨᱟᱹ ᱰᱩᱵᱟᱹᱣ ᱩᱛᱟᱹᱨᱚᱜᱼᱟ᱾ ᱦᱚᱸ, ᱟᱭᱢᱟ ᱥᱟᱨᱦᱟᱣ᱾ ᱥᱤᱫᱷᱟᱹ ᱵᱚ ᱨᱚᱯᱚᱲ ᱠᱟᱱ ᱛᱟᱦᱮᱸᱫ, ᱡᱟᱦᱟᱸ ᱞᱮᱠᱟ ᱥᱟᱹᱨᱤᱜᱮ ᱥᱟᱱᱛᱟᱲ ᱠᱚᱣᱟᱜ, ᱢᱮᱱᱫᱚ ᱥᱟᱱᱛᱟᱲ ᱥᱟᱶᱛᱟ ᱠᱚᱣᱟᱜ ᱪᱮ ᱥᱟᱱᱛᱟᱲ ᱦᱚᱯᱚᱱ ᱠᱚᱣᱟᱜ ᱥᱟᱱᱛᱟᱲᱤ ᱵᱷᱟᱥᱟ ᱞᱟᱹᱜᱤᱫ ᱥᱟᱱᱛᱟᱲ ᱠᱚᱣᱟᱜ ᱜᱚᱨᱚᱡᱽ ᱛᱤᱱᱟᱹᱝ ᱢᱮᱱᱟᱜ ᱟᱠᱟᱫᱟ, ᱛᱮᱦᱮᱧ ᱵᱚᱱ ᱵᱟᱲᱟᱭᱟ᱾ ᱢᱮᱱᱫᱚ ᱜᱟᱯᱟ ᱠᱷᱟᱱ ᱜᱮ ᱱᱚᱰᱮ ᱱᱚᱣᱟ ᱯᱟᱹᱨᱥᱤ ᱤᱫᱤ ᱠᱟᱛᱮ ᱪᱮ ᱱᱚᱣᱟ ᱵᱷᱟᱥᱟ ᱤᱫᱤ ᱠᱟᱛᱮ ᱥᱟᱱᱟᱢ ᱦᱚᱲ ᱱᱚᱣᱟ ᱡᱟᱭᱜᱟ ᱛᱮᱠᱚ ᱥᱮᱴᱮᱨᱚᱜᱼᱟ᱾ ᱟᱨ ᱛᱤᱱᱟᱹᱝ ᱦᱚᱲ ᱠᱚ ᱥᱮᱴᱮᱨᱚᱜ ᱠᱟᱱᱟ, ᱪᱤᱠᱤ ᱫᱚᱨᱚᱫᱤᱭᱟᱹ ᱵᱷᱤᱰᱤᱭᱳ ᱠᱚᱨᱮ ᱵᱚᱱ ᱧᱮᱞ ᱟᱠᱟᱫ ᱠᱚᱣᱟ, ᱥᱟᱶᱛᱟ ᱫᱩᱞᱟᱹᱲᱤᱭᱟᱹ ᱤᱭᱩᱴᱩᱵᱽ ᱠᱚᱨᱮ ᱵᱚᱱ ᱧᱮᱞ ᱟᱠᱟᱫ ᱠᱚᱣᱟ᱾ ᱛᱚᱵᱮ ᱜᱨᱟᱣᱩᱱᱰ ᱨᱮ ᱥᱟᱹᱨᱤᱜᱮ ᱚᱞ ᱪᱤᱠᱤ ᱫᱩᱞᱟᱹᱲᱤᱭᱟᱹ ᱪᱮ ᱛᱮᱦᱮᱧ ᱵᱷᱟᱥᱟ ᱫᱩᱞᱟᱹᱲᱤᱭᱟᱹ ᱚᱠᱚᱭ ᱠᱚ ᱠᱟᱱᱟ ᱠᱚ, ᱥᱟᱹᱨᱤᱜᱮ ᱜᱟᱯᱟ ᱵᱚᱱ ᱵᱟᱲᱟᱭ ᱧᱟᱢᱟ ᱱᱚᱣᱟ ᱨᱮᱱᱟᱜ ᱥᱟᱹᱨᱤ ᱠᱟᱛᱷᱟ᱾ ᱥᱟᱹᱨᱤ ᱪᱤᱛᱟᱹᱨ ᱪᱮᱫ ᱠᱟᱱᱟ? ᱱᱚᱰᱮ ᱥᱤᱫᱷᱟᱹ ᱢᱮᱱᱟᱜ ᱠᱤᱱ ᱛᱟᱦᱮᱱ ᱵᱷᱚᱸᱡᱽ ᱠᱷᱮᱨᱣᱟᱞ ᱡᱩᱢᱤᱫ ᱨᱮᱱ ᱯᱨᱮᱥᱤᱰᱮᱱᱴ ᱜᱚᱢᱠᱮ ᱛᱟᱹᱠᱤᱱ, ᱩᱱᱠᱤᱱ ᱵᱚᱱ ᱠᱩᱞᱤ ᱠᱤᱱᱟ ᱪᱮᱫ ᱠᱟᱱᱟ, ᱪᱮᱫᱟᱜ ᱯᱮ ᱥᱟᱯᱲᱟᱣᱮᱫᱼᱟ ᱟᱨ ᱱᱚᱣᱟ ᱠᱚ ᱪᱮᱫᱟᱜ ᱞᱟᱹᱠᱛᱤᱜ ᱠᱟᱱᱟ, ᱠᱷᱟᱴᱚ ᱛᱮ ᱜᱟᱹᱦᱤᱨ ᱟᱵᱚ ᱴᱷᱮᱱ ᱟᱯᱰᱮᱴ ᱠᱤᱱ ᱫᱚᱦᱚᱭᱟ᱾ ᱪᱮᱫᱟᱜ ᱠᱟᱱᱟ, ᱪᱮᱫᱟᱜ ᱡᱟᱦᱟᱸ ᱞᱮᱠᱟ ᱥᱟᱢᱱᱟ ᱨᱮ ᱡᱟᱦᱟᱸ ᱢᱮᱱᱟᱜ ᱵᱚᱱᱟ, ᱥᱟᱢᱱᱟ ᱨᱮ ᱡᱟᱦᱟᱸ ᱛᱤᱱᱟᱹᱜ ᱢᱮᱱᱟᱜᱼᱟ, ᱮᱢᱮᱞᱮ ᱠᱚᱣᱟᱴᱟᱨ ᱠᱚ ᱢᱮᱱᱟᱜᱼᱟ, ᱮᱥᱴᱤ ᱮᱢᱮᱞᱮ ᱠᱚᱣᱟᱴᱟᱨ ᱠᱚ ᱡᱟᱦᱟᱸ ᱛᱤᱱᱟᱹᱜ ᱜᱮᱵᱚᱱ ᱧᱮᱞ ᱧᱟᱢ ᱫᱟᱲᱮᱭᱟᱜ ᱠᱟᱱᱟ, ᱱᱚᱰᱮ ᱡᱚᱛᱚ ᱢᱮᱱᱟᱜ ᱠᱚᱣᱟ᱾ ᱡᱟᱦᱟᱸ ᱞᱮᱠᱟ ᱥᱟᱨᱚᱥᱠᱳᱱᱟ ᱵᱤᱫᱷᱟᱭᱚᱠ ᱨᱮᱱ ᱵᱷᱟᱫᱚ ᱦᱟᱸᱥᱫᱟ ᱛᱟᱹᱠᱤᱱᱟᱜ ᱢᱮᱱᱟᱜᱼᱟ, ᱥᱩᱨ ᱨᱮ ᱵᱷᱟᱥᱠᱚᱨ ᱢᱚᱰᱷᱮ ᱜᱚᱢᱠᱮ ᱛᱟᱹᱠᱤᱱᱟᱜ ᱢᱮᱱᱟᱜ ᱟᱠᱟᱫᱟ, ᱚᱱᱟ ᱥᱩᱨ ᱨᱮ ᱡᱟᱦᱟᱸ ᱛᱤᱱᱟᱹᱜ ᱜᱮ ᱮᱢᱮᱞᱮ ᱠᱚᱣᱟᱜ ᱠᱚᱣᱟᱴᱟᱨ ᱢᱮᱱᱟᱜ ᱟᱠᱟᱫᱟ, ᱱᱩᱠᱩ ᱠᱚᱴᱷᱮᱱ ᱠᱚ ᱧᱟᱯᱟᱢ ᱟᱠᱟᱱᱟ ᱪᱮ ᱵᱟᱝᱟ, ᱥᱮ ᱱᱩᱠᱩ ᱪᱮᱫ ᱞᱮᱠᱟᱱᱟᱜ ᱠᱟᱹᱢᱤ ᱦᱚᱨᱟ ᱠᱚ ᱞᱟᱦᱟᱭᱟ, ᱚᱱᱟᱛᱮ ᱥᱤᱫᱷᱟᱹ ᱵᱷᱚᱸᱡᱽ ᱠᱷᱮᱨᱣᱟᱞ ᱡᱩᱢᱤᱫ ᱯᱨᱮᱥᱤᱰᱮᱱᱴ ᱜᱚᱢᱠᱮ ᱵᱚᱱ ᱠᱩᱞᱤᱭᱮᱭᱟ, ᱪᱮᱫᱟᱜ ᱯᱮ ᱥᱟᱯᱲᱟᱣᱮᱫᱼᱟ ᱱᱚᱣᱟ ᱠᱚ ᱟᱨ ᱪᱮᱫᱟᱜ ᱱᱚᱣᱟ ᱞᱟᱹᱠᱛᱤᱜ ᱠᱟᱱᱟ? ᱛᱮᱦᱮᱧ ᱥᱟᱱᱟᱢ ᱧᱮᱧᱮᱞᱤᱭᱟᱹ ᱦᱚᱸ ᱱᱚᱣᱟ ᱠᱩᱠᱞᱤ ᱨᱮ ᱵᱟᱝ ᱠᱚ ᱵᱟᱲᱟᱭ ᱫᱟᱲᱮᱭᱟᱜ ᱠᱟᱱᱟ ᱡᱮ ᱛᱮᱦᱮᱧ ᱵᱤᱫᱷᱟᱱ ᱥᱚᱵᱷᱟ ᱜᱮ ᱪᱮᱫᱟᱜ? ᱟᱹᱰᱤᱜᱟᱱ ᱥᱚᱵᱷᱟ ᱢᱮᱱᱟᱜᱼᱟ, ᱛᱮᱦᱮᱧ ᱵᱤᱫᱷᱟᱱ ᱥᱚᱵᱷᱟ ᱥᱟᱢᱱᱟ ᱛᱮ ᱦᱤᱡᱩᱜ ᱨᱮᱱᱟᱜ ᱪᱮᱫ ᱠᱟᱱᱟ? ᱯᱩᱭᱞᱩ ᱨᱮ ᱥᱟᱱᱟᱢ ᱠᱚ ᱡᱚᱦᱟᱨ᱾ ᱟᱹᱞᱤᱧ ᱧᱩᱛᱩᱢ ᱠᱟᱱᱟ ᱯᱷᱩᱨᱢᱟᱱ ᱦᱟᱸᱥᱫᱟ, ᱵᱷᱚᱸᱡᱽ ᱠᱷᱮᱨᱣᱟᱞ ᱡᱩᱢᱤᱫ ᱯᱨᱮᱥᱤᱰᱮᱱᱴ᱾ ᱟᱹᱰᱤ ᱱᱟᱯᱟᱭ ᱠᱟᱛᱷᱟ ᱵᱤᱱ ᱠᱩᱞᱤ ᱠᱤᱫᱤᱧᱟ, ᱵᱤᱫᱷᱟᱱ ᱥᱚᱵᱷᱟ ᱪᱮᱫ ᱠᱟᱱᱟ? ᱵᱤᱫᱷᱟᱱ ᱥᱚᱵᱷᱟ ᱫᱚ ᱱᱚᱣᱟ ᱠᱟᱱᱟ, ᱡᱟᱦᱟᱸ ᱛᱤᱱᱟᱹᱜ ᱜᱮ ᱟᱵᱚ ᱮᱢᱮᱞᱮ ᱠᱚ ᱵᱷᱮᱡᱟᱭᱮᱫ ᱠᱚᱣᱟ, ᱡᱟᱦᱟᱸ ᱫᱩᱠ, ᱢᱟᱱᱮ ᱢᱟᱨᱟᱝ ᱢᱟᱨᱟᱝ, ᱢᱟᱱᱮ ᱟᱵᱚ ᱫᱚ ᱡᱟᱦᱟᱱᱟᱜ ᱨᱚᱲ ᱡᱮ ᱚᱸᱰᱮ ᱦᱚᱲ ᱵᱮᱱᱟᱣ, ᱚᱱᱟ ᱠᱟᱛᱷᱟ ᱫᱚ ᱵᱟᱝ ᱠᱟᱱᱟ᱾ ᱟᱵᱚ ᱠᱟᱱᱟ ᱫᱩᱠ, ᱟᱵᱚ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱢᱮᱱᱟᱜ ᱠᱚᱣᱟ, ᱵᱟᱠᱷᱟᱱ ᱡᱟᱦᱟᱸ ᱠᱮᱴᱮᱜᱚᱨᱤ ᱦᱚᱲ ᱠᱚ ᱢᱮᱱᱟᱜ ᱠᱚᱣᱟ, ᱱᱩᱠᱩᱣᱟᱜ ᱢᱟᱱᱮ ᱠᱟᱛᱷᱟ ᱚᱸᱰᱮ ᱠᱚ ᱞᱟᱹᱭᱟ ᱵᱤᱫᱷᱟᱱ ᱥᱚᱵᱷᱟ ᱨᱮ, ᱡᱮ ᱚᱸᱰᱮ ᱞᱟᱹᱭ ᱞᱮᱠᱷᱟᱱ ᱡᱟᱦᱟᱸ ᱛᱤᱱᱟᱹᱜ ᱚᱸᱰᱮ ᱢᱟᱱᱮ ᱠᱮᱵᱤᱱᱮᱴ ᱨᱮ ᱯᱟᱥ ᱠᱟᱛᱮ ᱟᱵᱚ ᱚᱱᱟ ᱞᱟᱵᱷ ᱵᱚᱱ ᱧᱟᱢᱟ᱾ ᱠᱤᱱᱛᱩ ᱟᱵᱚ ᱡᱟᱦᱟᱸ ᱛᱤᱱᱟᱹᱜ ᱮᱢᱮᱞᱮ ᱠᱚ ᱱᱩᱠᱩ ᱠᱚ ᱢᱮᱱᱟᱜ ᱠᱚᱣᱟ ᱥᱮ, ᱱᱩᱠᱩ ᱟᱵᱚᱣᱟᱜ ᱡᱟᱦᱟᱸ ᱛᱤᱱᱟᱹᱜ ᱫᱚᱨᱠᱟᱨ ᱠᱟᱱᱟ, ᱡᱟᱦᱟᱸ ᱛᱤᱱᱟᱹᱜ ᱡᱩᱫᱤ ᱢᱤᱫᱴᱤᱡ ᱠᱟᱛᱷᱟ, ᱟᱵᱚ ᱢᱤᱫᱴᱤᱡ ᱮᱭᱤᱴ ᱥᱤᱰᱩᱞ ᱵᱷᱟᱥᱟ ᱠᱟᱱ ᱛᱟᱵᱚᱱᱟ ᱟᱵᱚᱣᱟᱜ ᱥᱟᱱᱛᱟᱲᱤ, ᱱᱤᱛᱚᱜ ᱫᱷᱟᱹᱵᱤᱡ ᱛᱮ ᱥᱮᱠᱮᱱᱰ ᱞᱮᱝᱜᱩᱭᱮᱡᱽ ᱵᱟᱝ ᱠᱚ ᱮᱢ ᱟᱠᱟᱫ, ᱠᱤᱱᱛᱩ ᱱᱚᱣᱟ ᱫᱚ ᱮᱢ ᱱᱤᱦᱟᱹᱛ ᱞᱟᱹᱠᱛᱤ ᱠᱟᱱᱟ ᱳᱰᱤᱥᱟ ᱨᱮ᱾ ᱠᱤᱱᱛᱩ ᱱᱤᱛᱚᱜ ᱫᱷᱟᱹᱵᱤᱡ ᱛᱮ ᱟᱵᱚᱨᱮᱱ ᱡᱟᱦᱟᱸ ᱛᱤᱱᱟᱹᱜ ᱮᱢᱮᱞᱮ, ᱮᱢᱯᱤ ᱠᱚ ᱢᱮᱱᱟᱜ ᱠᱚᱣᱟ, ᱱᱩᱠᱩ ᱵᱤᱫᱷᱟᱱ ᱥᱚᱵᱷᱟ ᱠᱚᱨᱮ ᱟᱨ ᱱᱩᱠᱩ ᱵᱟᱠᱚ ᱨᱟᱠᱟᱵ ᱮᱫᱟ᱾ ᱡᱩᱫᱤ ᱠᱚ ᱨᱟᱠᱟᱵᱟ, ᱴᱷᱤᱠ ᱥᱚᱴᱷᱤᱠ ᱡᱤᱱᱤᱥ ᱫᱚ ᱵᱟᱠᱚ ᱨᱟᱠᱟᱵᱮᱜᱼᱟ᱾ ᱡᱩᱫᱤ ᱵᱮᱥ ᱞᱮᱠᱟ ᱡᱩᱫᱤ ᱠᱚ ᱨᱟᱠᱟᱵᱟ ᱥᱮ, ᱯᱟᱞᱮ ᱢᱤᱫ ᱫᱤᱱ ᱨᱮ ᱯᱟᱞᱮ ᱱᱚᱣᱟ ᱟᱵᱚ ᱥᱮᱠᱮᱱᱰ ᱞᱮᱝᱜᱩᱭᱮᱡᱽ ᱡᱟᱦᱟᱸ ᱵᱚ ᱞᱟᱹᱭᱮᱫ ᱥᱟᱱᱛᱟᱲᱤ, ᱱᱚᱣᱟ ᱯᱟᱞᱮ ᱦᱩᱭᱩᱜᱼᱟ ᱟᱨ ᱟᱵᱚᱣᱟᱜ ᱛᱮ ᱟᱵᱚ ᱵᱚ ᱚᱞ ᱫᱟᱲᱮᱭᱟᱜ ᱛᱮ ᱟᱹᱞᱤᱧ ᱞᱤᱧ ᱢᱚᱱᱮᱭᱟ᱾ ᱠᱤᱱᱛᱩ ᱱᱤᱛᱚᱜ ᱫᱷᱟᱹᱵᱤᱡ ᱛᱮ ᱫᱩᱠ ᱵᱩᱡᱷᱟᱹᱜᱼᱟ, ᱢᱟᱱᱮ ᱢᱮᱱ ᱫᱚᱠᱚ ᱢᱮᱱᱟ ᱠᱤᱱᱛᱩ ᱚᱱᱠᱟ ᱵᱮᱥ ᱴᱷᱤᱠ ᱵᱟᱠᱚ ᱢᱮᱱᱟ, ᱯᱟᱞᱮ ᱡᱳᱨ ᱡᱳᱨ ᱯᱟᱞᱮ ᱠᱚ ᱢᱮᱱ ᱞᱮᱠᱷᱟᱱ ᱯᱟᱞᱮ ᱚᱱᱟ ᱫᱚ ᱦᱩᱭᱩᱜᱼᱟ ᱯᱟᱞᱮ ᱢᱚᱱᱮᱭᱟ᱾ MLA, MP ᱠᱚ ᱡᱟᱦᱟᱸ ᱛᱤᱱᱟᱹᱜ ᱜᱮ ᱡᱚᱱᱚᱯᱨᱚᱛᱤᱱᱤᱫᱷᱤ ᱢᱮᱱᱟᱜ ᱠᱚᱣᱟ, ᱱᱩᱠᱩ ᱯᱮ ᱵᱟᱲᱟᱭ ᱦᱚᱪᱚ ᱟᱠᱟᱫ ᱠᱚᱣᱟ ᱪᱮ ᱢᱟᱲᱟᱝ ᱛᱮ, ᱥᱮ ᱥᱤᱫᱷᱟᱹ ᱱᱚᱰᱮ ᱵᱤᱫᱷᱟᱱ ᱥᱚᱵᱷᱟ ᱥᱟᱢᱱᱟ ᱛᱮᱯᱮ ᱦᱮᱡ ᱮᱱᱟ? ᱟᱯᱮ ᱵᱤᱫᱷᱟᱱ ᱥᱚᱵᱷᱟ ᱨᱮ ᱪᱮᱫᱟᱜ ᱯᱮ ᱩᱭᱦᱟᱹᱨ ᱠᱮᱜᱼᱟ ᱡᱮ ᱥᱟᱢᱱᱟ ᱨᱮ ᱫᱷᱟᱨᱚᱱᱟᱭᱟ ᱢᱮᱱᱛᱮ? ᱟᱯᱮ ᱪᱮᱫ ᱠᱷᱟᱹᱛᱤᱨ ᱯᱮ ᱩᱭᱦᱟᱹᱨ ᱠᱮᱜᱼᱟ? ᱩᱱᱠᱩ MLA, MP ᱥᱟᱞᱟᱜ ᱟᱯᱮ ᱯᱮ ᱧᱟᱯᱟᱢ ᱟᱠᱟᱱᱟ ᱪᱮ ᱵᱟᱝᱟ? ᱢᱮᱢᱳᱨᱮᱱᱰᱟᱢ ᱯᱮ ᱮᱢ ᱟᱠᱟᱫ ᱪᱮ ᱵᱟᱝᱟ? ᱟᱭᱢᱟ ᱦᱚᱲᱟᱜ ᱱᱚᱣᱟ ᱦᱚᱸ ᱱᱤᱛᱚᱜ ᱠᱩᱠᱞᱤ ᱦᱤᱡᱩᱜ ᱠᱟᱱᱟ, ᱟᱯᱮ ᱵᱤᱱᱟᱹ ᱡᱚᱱᱚᱯᱨᱚᱛᱤᱱᱤᱫᱷᱤ ᱵᱟᱝ ᱵᱟᱲᱟᱭ ᱦᱚᱪᱚ ᱠᱟᱛᱮ ᱟᱯᱮ ᱱᱚᱝᱠᱟᱱᱟᱜ ᱪᱟᱜ ᱯᱮ ᱠᱚᱨᱟᱣᱮᱫᱼᱟ? ᱱᱚᱣᱟ ᱠᱟᱛᱷᱟ ᱠᱚᱦᱚᱸ ᱥᱳᱥᱟᱞ ᱢᱤᱰᱤᱭᱟ ᱨᱮ ᱢᱤᱫ ᱵᱟᱨ ᱠᱷᱚᱵᱚᱨ ᱠᱷᱚᱱ ᱵᱟᱲᱟᱭ ᱧᱟᱢᱚᱜᱚᱜᱼᱟ᱾ ᱱᱚᱣᱟ ᱪᱮᱫ ᱟᱯᱮ ᱩᱱᱠᱩ ᱠᱚ ᱥᱟᱞᱟᱜ ᱯᱮ ᱟᱞᱳᱪᱚᱱᱟ ᱟᱠᱟᱫ ᱪᱮ ᱜᱟᱯᱟᱞᱢᱟᱨᱟᱣ ᱠᱟᱱᱟ ᱯᱮ, ᱩᱱᱠᱩ ᱠᱟᱛᱷᱟ ᱠᱚ ᱯᱮ ᱮᱢ ᱟᱠᱟᱫ ᱠᱚᱣᱟ ᱪᱮ ᱵᱟᱝ ᱢᱮᱢᱳᱨᱮᱱᱰᱟᱢ ᱠᱚ? ᱪᱮ ᱟᱯᱮ ᱥᱤᱫᱷᱟᱹ ᱱᱚᱰᱮ ᱫᱷᱟᱨᱚᱱᱟ ᱛᱮ ᱱᱚᱣᱟ ᱟᱯᱮ ᱯᱮ ᱥᱟᱯᱲᱟᱣ ᱠᱮᱜᱼᱟ ᱱᱚᱣᱟ ᱞᱮᱠᱟᱱᱟᱜ ᱠᱟᱹᱢᱤ ᱦᱚᱨᱟ? ᱦᱚᱸ, ᱟᱹᱰᱤ ᱱᱟᱯᱟᱭ ᱠᱟᱛᱷᱟ ᱠᱚ ᱠᱩᱠᱞᱤ ᱠᱟᱱᱟ᱾ ᱢᱟᱱᱮ ᱱᱚᱣᱟ ᱫᱚ ᱠᱟᱛᱷᱟ ᱫᱚ ᱟᱹᱰᱤ ᱦᱚᱲ ᱠᱚ ᱠᱩᱞᱤ ᱠᱟᱱᱟ ᱡᱮ ᱟᱯᱮ ᱫᱚ ᱰᱟᱭᱨᱮᱠᱴ ᱦᱟᱸᱰᱮ ᱯᱮ ᱪᱮᱫᱟᱜ ᱯᱮ ᱪᱟᱞᱟᱜ ᱠᱟᱱᱟ ᱵᱤᱫᱷᱟᱱ ᱥᱚᱵᱷᱟ? ᱟᱫᱚ ᱟᱞᱮ ᱫᱚ ᱱᱚᱣᱟ ᱢᱟᱲᱟᱝ ᱵᱤᱫᱷᱟᱱ ᱥᱚᱵᱷᱟ ᱡᱟᱦᱟᱸ ᱪᱟᱞᱟᱣ ᱮᱱᱟ ᱥᱮ, ᱚᱱᱟ ᱢᱟᱲᱟᱝ ᱨᱮ ᱟᱞᱮ ᱪᱟᱞᱟᱣ ᱡᱟᱦᱟᱸ ᱛᱤᱱᱟᱹᱜ ᱟᱵᱚ MLA ᱠᱚ ᱢᱮᱱᱟᱜ ᱠᱚᱣᱟ, ᱟᱵᱚ ᱵᱷᱟᱫᱚᱵ ᱦᱟᱸᱥᱫᱟ ᱦᱩᱭᱮᱱ, ᱯᱨᱚᱠᱟᱥ ᱥᱚᱨᱮᱱ, ᱥᱚᱧᱡᱚᱭ, ᱟᱵᱚ ᱡᱚᱨᱮᱱ ᱱᱟᱭᱮᱠ ᱦᱩᱭᱮᱱ, ᱱᱩᱠᱩ ᱥᱟᱞᱟᱜ ᱟᱞᱮ ᱞᱮ ᱧᱟᱯᱟᱢ ᱞᱮᱱ ᱛᱟᱦᱮᱸᱫ᱾ ᱟᱞᱮ ᱢᱟᱱᱮ ᱠᱤᱪᱷᱤ ᱜᱟᱱ ᱢᱟᱱᱮ ᱡᱚᱛᱚ ᱦᱚᱲ ᱫᱚ ᱢᱤᱫᱴᱤᱡ ᱢᱟᱱᱮ ᱵᱟᱞᱮ ᱨᱚᱲ ᱦᱚᱪᱚ ᱠᱟᱜ ᱠᱚᱣᱟ ᱡᱮ ᱟᱹᱰᱤ ᱜᱟᱱ ᱤᱫᱤ ᱠᱟᱛᱮ ᱞᱮ ᱪᱟᱞᱟᱣ ᱞᱮᱱ ᱛᱟᱦᱮᱸᱫ, ᱟᱢ ᱫᱚ ᱱᱚᱣᱟ ᱨᱚᱲ ᱢᱮ, ᱟᱢ ᱫᱚ ᱱᱚᱣᱟ ᱨᱚᱲ ᱢᱮ᱾ ᱟᱨ ᱱᱚᱣᱟ ᱵᱷᱟᱥᱟ ᱤᱫᱤ ᱠᱟᱛᱮ ᱫᱚ ᱟᱵᱚ ᱵᱷᱟᱫᱚᱵ ᱦᱟᱸᱥᱫᱟ ᱵᱚ ᱢᱮᱛᱟᱭ ᱛᱟᱦᱮᱸᱫ ᱡᱮ ᱟᱢ ᱵᱷᱟᱥᱟ ᱤᱫᱤ ᱠᱟᱛᱮ ᱟᱢ ᱨᱚᱲ ᱢᱮ ᱢᱮᱱᱛᱮ᱾ ᱠᱤᱱᱛᱩ ᱮᱢ ᱟᱠᱟᱱᱟ, ᱠᱤᱱᱛᱩ ᱱᱤᱛᱚᱜ ᱫᱷᱟᱹᱵᱤᱡ ᱛᱮ ᱠᱚ ᱨᱚᱲ ᱟᱠᱟᱫ ᱨᱮᱦᱚᱸ ᱠᱤᱱᱛᱩ ᱚᱱᱠᱟ ᱵᱮᱥ ᱴᱷᱤᱠ ᱡᱟᱦᱟᱸ ᱞᱮᱠᱟ ᱟᱵᱚ ᱵᱚ ᱟᱥᱚᱜ ᱠᱟᱱ ᱛᱟᱦᱮᱸᱫ ᱚᱱᱠᱟ ᱵᱟᱠᱚ ᱢᱮᱱ ᱟᱠᱟᱫᱼᱟ᱾ ᱠᱤᱱᱛᱩ ᱚᱱᱟ ᱱᱤᱦᱟᱹᱛᱤ ᱢᱮᱱ ᱞᱟᱹᱠᱛᱤ ᱠᱟᱱ ᱜᱮᱭᱟ᱾ ᱟᱨ ᱡᱟᱦᱟᱸ ᱛᱤᱱᱟᱹᱜ ᱟᱞᱮ ᱞᱮ ᱫᱟᱹᱵᱤ ᱟᱠᱟᱫᱼᱟ ᱱᱚᱣᱟ ᱟᱵᱚ ᱱᱚᱣᱟ ᱞᱳᱭᱟᱨ PMG square ᱱᱚᱣᱟ ᱛᱟᱵᱚᱱ ᱦᱤᱡᱩᱜ ᱛᱟᱵᱚᱱ ᱯᱮ᱾ ᱟᱨ ᱱᱚᱣᱟ ᱜᱟᱯᱟ ᱱᱟᱜ ᱡᱟᱦᱟᱱᱟᱜ ᱟᱵᱚ ᱵᱚ ᱵᱤᱫᱷᱟᱱ ᱥᱚᱵᱷᱟ ᱡᱟᱦᱟᱸ ᱵᱚ ᱜᱷᱮᱨᱟᱣ ᱵᱚ ᱞᱟᱹᱭᱮᱜᱼᱟ ᱥᱮ ᱱᱚᱣᱟ ᱟᱵᱚ ᱚᱞ ᱪᱤᱠᱤ ᱛᱮ ᱪᱤᱠᱟᱹ ᱛᱮᱵᱚ ᱚᱞᱚᱜᱼᱟ, ᱥᱮᱠᱮᱱᱰ ᱞᱮᱝᱜᱩᱭᱮᱡᱽ ᱪᱤᱠᱟᱹ ᱛᱮᱵᱚ ᱦᱟᱛᱟᱣᱟ ᱟᱨ ᱟᱵᱚ ᱥᱟᱱᱛᱟᱲ ᱛᱮᱵᱚ ᱚᱞᱚᱜᱼᱟ, ᱥᱟᱱᱛᱟᱲ ᱵᱚ ᱨᱚᱲᱟ, ᱟᱞᱮ ᱱᱚᱣᱟ ᱞᱮ ᱫᱟᱹᱵᱤ ᱞᱮ ᱫᱚᱦᱚ ᱟᱠᱟᱫᱼᱟ ᱢᱮᱱᱛᱮ ᱞᱮ ᱢᱚᱱᱮᱭᱟ᱾ ᱦᱚᱸ, ᱥᱤᱫᱷᱟᱹ ᱵᱚ ᱨᱚᱯᱚᱲ ᱠᱟᱱ ᱛᱟᱦᱮᱸᱫ ᱯᱨᱮᱥᱤᱰᱮᱱᱴ ᱜᱚᱢᱠᱮ ᱛᱟᱹᱠᱤᱱ ᱥᱟᱞᱟᱜ, ᱡᱟᱦᱟᱸ ᱞᱮᱠᱟ ᱵᱷᱚᱸᱡᱽ ᱠᱚᱲᱟ ᱡᱩᱢᱤᱫ ᱯᱨᱮᱥᱤᱰᱮᱱᱴ ᱜᱚᱢᱠᱮ ᱱᱚᱣᱟ ᱠᱚ ᱵᱟᱨᱮᱛᱮ ᱜᱟᱹᱦᱤᱨ ᱵᱚᱱ ᱟᱯᱰᱮᱴ ᱵᱚᱱ ᱦᱟᱛᱟᱣᱮᱫ ᱛᱟᱦᱮᱸᱫ᱾ ᱚᱱᱠᱟ ᱜᱮ ᱵᱷᱚᱸᱡᱽ ᱠᱚᱲᱟ ᱡᱩᱢᱤᱫ ᱨᱤᱱᱤᱡ ᱯᱷᱟᱣᱩᱱᱰᱟᱨ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱡᱟᱦᱟᱸ ᱞᱮᱠᱟ ᱛᱮᱦᱮᱧ ᱫᱷᱟᱹᱨᱤᱡ ᱛᱮ ᱚᱲᱟᱜ ᱵᱟᱝ ᱠᱤᱱ ᱥᱮᱴᱮᱨ ᱟᱠᱟᱱᱟ᱾ ᱥᱟᱜᱟᱲ ᱜᱟᱹᱰᱤ ᱨᱮᱱᱟᱜ, ᱯᱟᱹᱨᱥᱤ ᱥᱟᱜᱟᱲ ᱜᱟᱹᱰᱤ ᱨᱮᱱᱟᱜ ᱢᱩᱪᱟᱹᱫ ᱛᱟᱭᱚᱢ ᱠᱷᱟᱱ ᱜᱮ ᱥᱤᱫᱷᱟᱹ ᱵᱷᱩᱵᱽᱱᱮᱥᱚᱨ ᱛᱮᱠᱤᱱ ᱥᱮᱴᱮᱨ ᱞᱮᱱᱟ᱾ ᱡᱟᱦᱟᱸ ᱞᱮᱠᱟ ᱩᱱᱠᱤᱱᱟᱜ ᱱᱚᱣᱟ ᱥᱟᱶᱛᱟ ᱪᱮ ᱯᱟᱹᱨᱥᱤ ᱪᱮᱛᱟᱱ ᱨᱮ ᱪᱮᱫᱟᱜ ᱩᱱᱟᱹᱝ ᱜᱚᱨᱚᱡᱽ? ᱡᱚᱛᱚ ᱦᱚᱲᱟᱜ ᱜᱮ ᱯᱚᱨᱤᱵᱟᱨ ᱢᱮᱱᱟᱜᱼᱟ, ᱡᱚᱛᱚ ᱦᱚᱲᱟᱜ ᱜᱮ ᱞᱟᱡ ᱟᱹᱥᱩᱞ ᱢᱮᱱᱟᱜᱼᱟ, ᱡᱚᱛᱚ ᱦᱚᱲᱟᱜ ᱜᱮ ᱞᱟᱡ ᱢᱮᱱᱟᱜᱼᱟ᱾ ᱥᱟᱱᱟᱢ ᱦᱚᱲ ᱪᱟᱹᱠᱨᱤ ᱠᱷᱟᱹᱛᱤᱨ ᱛᱮᱦᱮᱧ ᱡᱟᱹᱛᱤ ᱥᱟᱶᱛᱟ ᱨᱮ ᱴᱟᱭᱤᱢ ᱵᱟᱝ ᱠᱚ ᱮᱢᱮᱜᱼᱟ᱾ ᱟᱹᱵᱤᱱ ᱡᱟᱹᱛᱤ ᱥᱟᱶᱛᱟ ᱨᱮ ᱴᱟᱭᱤᱢ ᱮᱢ ᱨᱮᱱᱟᱜ ᱪᱮᱫ ᱠᱟᱱᱟ ᱩᱫᱽᱫᱮᱥᱥᱚ? ᱱᱚᱣᱟ ᱯᱟᱹᱪᱷᱞᱟᱹ ᱨᱮ ᱪᱮᱫ ᱢᱮᱱᱟᱜᱼᱟ ᱟᱥᱚᱞ ᱠᱟᱨᱚᱱ? ᱡᱚᱦᱟᱨ, ᱡᱚᱦᱟᱨ, ᱡᱚᱦᱟᱨ᱾ ᱟᱹᱵᱤᱱᱟᱜ ᱱᱤᱭᱩᱡᱽ ᱢᱟᱫᱽᱫᱷᱚᱢ ᱛᱮ ᱟᱨᱦᱚᱸ ᱥᱟᱸᱫᱮᱥ ᱞᱤᱧ ᱮᱢ ᱥᱟᱱᱟᱭᱮᱫ ᱞᱤᱧᱟ ᱡᱮ ᱟᱹᱞᱤᱧ ᱟᱹᱰᱤ ᱫᱤᱱ ᱫᱚ ᱵᱟᱝᱟ, ᱯᱩᱨᱟᱹ 50 ᱫᱤᱱ ᱦᱩᱭᱱᱟ ᱛᱮᱦᱮᱧ ᱚᱲᱟᱜ ᱠᱷᱚᱱ ᱞᱤᱧ ᱵᱟᱦᱮᱨ ᱟᱠᱟᱱᱟᱞᱤᱧ᱾ ᱠᱟᱨᱚᱱ ᱫᱚ ᱱᱚᱣᱟ ᱦᱩᱭᱩᱜ ᱠᱟᱱᱟ ᱡᱮ ᱟᱵᱚᱣᱟᱜ ᱥᱚᱢᱟᱡᱽ ᱛᱮᱦᱮᱧ ᱡᱟᱹᱯᱤᱫ ᱟᱠᱟᱫ ᱜᱮᱭᱟᱭ᱾ ᱥᱚᱢᱟᱡᱽ ᱟᱵᱚᱣᱟᱜ ᱡᱟᱹᱯᱤᱫ ᱥᱩᱢᱩᱝ ᱫᱚ ᱵᱟᱝ, ᱥᱚᱨᱠᱟᱨ ᱟᱵᱚ ᱚᱱᱟ ᱵᱟᱭ ᱧᱮᱞ ᱟᱵᱚᱱ ᱠᱟᱱᱟ᱾ ᱡᱩᱫᱤ ᱟᱵᱚᱣᱟᱜ ᱢᱟᱫᱽᱫᱷᱚᱢ ᱢᱮᱱᱟᱜᱼᱟ, ᱡᱟᱦᱟᱸ ᱪᱮ ᱟᱵᱚᱣᱟᱜ ᱡᱩᱫᱤ ᱡᱟᱦᱟᱸ ᱥᱚᱨᱠᱟᱨ ᱢᱩᱫᱽᱨᱮ ᱟᱵᱚᱣᱟᱜ ᱵᱟᱡᱮᱴ ᱢᱮᱱᱟᱜᱼᱟ, ᱮᱱᱠᱷᱟᱱ ᱥᱟᱱᱟᱢ ᱥᱟᱱᱛᱟᱲ ᱠᱚ ᱩᱯᱠᱟᱹᱨᱚᱜᱼᱟ ᱠᱚ᱾ ᱱᱚᱣᱟ ᱠᱷᱟᱹᱛᱤᱨ ᱛᱮᱜᱮ ᱤᱧᱟᱹᱜ ᱡᱤᱣᱤ ᱡᱟᱦᱟᱸᱭᱮᱱ ᱜᱮ, ᱤᱧᱟᱹᱜ ᱯᱷᱮᱢᱤᱞᱤ ᱡᱟᱦᱟᱸᱭᱮᱱ ᱜᱮ, ᱤᱧᱟᱹᱜ ᱯᱚᱨᱤᱵᱟᱨ ᱡᱟᱦᱟᱸᱭᱮᱱ ᱜᱮ, ᱡᱟᱦᱟᱸ ᱛᱤᱱᱟᱹᱜ ᱜᱮ ᱟᱞᱮᱭᱟᱜ ᱚᱲᱟᱜ ᱨᱮᱭᱟᱜ ᱯᱨᱚᱵᱞᱮᱢ ᱦᱩᱭᱮᱱ ᱜᱮ, ᱤᱧ ᱟᱵᱚᱣᱟᱜ ᱥᱟᱱᱛᱟᱲ ᱥᱚᱢᱟᱡᱽ ᱞᱟᱹᱜᱤᱫ ᱤᱧ 50 ᱫᱤᱱ ᱚᱲᱟᱜ ᱠᱷᱚᱱ ᱚᱰᱚᱠ ᱠᱟᱱᱟ᱾ ᱛᱤᱱ ᱵᱷᱳᱨ ᱟᱵᱚᱣᱟᱜ ᱱᱚᱣᱟ ᱥᱟᱱᱛᱟᱲ ᱥᱚᱝᱥᱠᱨᱤᱛ ᱵᱤᱵᱷᱟᱜᱽ ᱡᱩᱫᱤ ᱵᱟᱭ ᱠᱷᱩᱞᱟᱹᱜᱼᱟ, ᱚᱞ ᱪᱤᱠᱤ ᱛᱮ ᱠᱮᱡᱤ ᱠᱷᱚᱱ ᱯᱤᱡᱤ ᱵᱟᱭ ᱯᱟᱲᱦᱟᱣᱼᱟ, ᱟᱨ ᱵᱟᱝ ᱥᱟᱱᱛᱟᱲ ᱫᱤᱛᱤᱭᱚ ᱨᱟᱡᱽ ᱵᱷᱟᱥᱟ ᱵᱟᱭ ᱦᱩᱭᱩᱜᱼᱟ, ᱩᱱ ᱵᱷᱳᱨ ᱱᱚᱝᱠᱟ ᱜᱮ ᱟᱹᱛᱩ ᱟᱹᱛᱩ ᱪᱟᱞᱟᱣ ᱠᱟᱛᱮ ᱦᱚᱲ ᱞᱤᱧ ᱥᱟᱸᱫᱮᱥ ᱞᱤᱧ ᱮᱢᱟ ᱠᱚᱣᱟ᱾ ᱟᱨ ᱨᱟᱸᱜᱟᱣ ᱨᱮᱞᱤ ᱫᱚ ᱵᱟᱝᱟ, ᱯᱩᱨᱟᱹ ᱳᱰᱤᱥᱟ ᱞᱮ ᱵᱚᱱᱫ ᱞᱟᱹᱜᱤᱫ ᱱᱚᱣᱟ ᱦᱚᱲ ᱥᱚᱪᱮᱛᱚᱱ ᱞᱤᱧ ᱮᱢ ᱪᱟᱵᱟ ᱟᱠᱟᱫ ᱠᱚᱣᱟᱞᱤᱧ᱾ ᱜᱟᱯᱟ ᱱᱤᱨᱱᱚᱭ ᱦᱩᱭᱩᱜᱼᱟ ᱯᱩᱨᱟᱹ, ᱡᱩᱫᱤ ᱵᱟᱝ ᱜᱮ ᱥᱚᱨᱠᱟᱨ ᱪᱮᱫ ᱦᱚᱸ ᱱᱤᱨᱱᱚᱭ ᱵᱟᱭ ᱮᱢᱟ, ᱮᱱᱠᱷᱟᱱ ᱳᱰᱤᱥᱟ ᱨᱮ ᱢᱚᱭᱩᱨᱵᱷᱚᱸᱡᱽ, ᱠᱮᱣᱚᱱᱡᱷᱚᱨ, ᱥᱩᱱᱫᱚᱨᱜᱚᱲ, ᱵᱟᱞᱮᱥᱚᱨ ᱨᱮ ᱠᱮᱪᱟ ᱠᱟᱢ ᱛᱮ ᱱᱚᱣᱟ ᱥᱟᱸᱫᱮᱥ ᱞᱤᱧ ᱮᱢᱟ ᱠᱚ ᱠᱟᱱᱟ ᱟᱹᱞᱤᱧ ᱫᱚ᱾ ᱢᱮᱱᱠᱷᱟᱱ ᱥᱟᱱᱟᱢ ᱦᱚᱲ ᱟᱹᱵᱤᱱᱟᱜ ᱠᱟᱛᱷᱟ ᱢᱟᱠᱚ ᱟᱸᱡᱚᱢᱮᱜᱼᱟ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱮᱱᱦᱚᱸ ᱟᱹᱵᱤᱱ ᱱᱩᱱᱟᱹᱝ ᱫᱤᱱ ᱵᱟᱦᱨᱮ ᱨᱮ ᱛᱟᱦᱮᱸ ᱥᱚᱢᱟᱡᱽ ᱧᱩᱛᱩᱢ ᱛᱮ ᱟᱹᱵᱤᱱ ᱵᱤᱱ ᱩᱰᱩᱠ ᱟᱠᱟᱱᱟ᱾ ᱥᱟᱱᱟᱢ ᱦᱚᱲ ᱠᱚ ᱵᱟᱲᱟᱭᱮᱜᱼᱟ ᱡᱮ ᱛᱮᱦᱮᱧ ᱟᱹᱵᱤᱱ ᱯᱟᱞᱮᱱ ᱨᱟᱡᱽᱱᱤᱛᱤ ᱪᱚᱠᱠᱚᱨ ᱛᱮ ᱛᱮᱦᱮᱧ ᱧᱩᱛᱩᱢ ᱠᱟᱢᱟᱣ ᱞᱟᱹᱜᱤᱫ ᱛᱮ ᱪᱮ ᱚᱠᱚᱭ ᱯᱟᱨᱴᱤ ᱴᱷᱮᱱ ᱠᱷᱚᱱ ᱴᱟᱠᱟ ᱟᱹᱜᱩ ᱠᱟᱛᱮ ᱛᱮᱦᱮᱧ ᱱᱚᱣᱟ ᱜᱚᱱᱚ ᱫᱷᱟᱨᱚᱱᱟ ᱵᱤᱱ ᱠᱚᱨᱟᱣᱮᱜᱼᱟ᱾ ᱟᱹᱰᱤᱜᱟᱱ ᱦᱚᱲ ᱱᱚᱣᱟ ᱠᱟᱛᱷᱟ ᱥᱚᱱᱫᱮᱦᱚ ᱨᱮᱠᱚ ᱦᱤᱡᱩᱜᱚᱜ ᱠᱟᱱᱟ᱾ ᱱᱚᱣᱟ ᱪᱮᱫ ᱠᱟᱱᱟ ᱥᱟᱹᱨᱤ ᱠᱟᱛᱷᱟ? ᱥᱟᱹᱨᱤ ᱠᱟᱛᱷᱟ ᱜᱚᱢᱠᱮ᱾ ᱴᱟᱠᱟ ᱚᱠᱟ ᱨᱮᱵᱤᱱ ᱧᱟᱢᱮᱜᱼᱟ, ᱯᱩᱭᱥᱟᱹ ᱚᱠᱟ ᱨᱮᱵᱤᱱ ᱧᱟᱢᱮᱜᱼᱟ, ᱱᱩᱱ ᱥᱮᱬᱟ ᱟᱭᱳᱡᱚᱱ ᱚᱠᱟ ᱠᱷᱚᱱ, ᱚᱠᱚᱭ ᱯᱟᱨᱴᱤ ᱠᱷᱚᱱ ᱯᱩᱭᱥᱟᱹ ᱵᱤᱱ ᱟᱹᱜᱩ ᱟᱠᱟᱫᱼᱟ? ᱱᱚᱣᱟ ᱠᱟᱛᱷᱟ ᱥᱟᱱᱟᱢ ᱧᱮᱧᱮᱞᱤᱭᱟᱹ ᱵᱟᱲᱟᱭ ᱥᱟᱱᱟᱭᱮᱫ ᱠᱚᱣᱟ᱾ ᱜᱚᱢᱠᱮ, ᱠᱩᱞᱤ ᱨᱮ ᱡᱟᱦᱟᱸ ᱵᱮᱱ ᱠᱩᱞᱤ ᱠᱮᱫ ᱞᱤᱧᱟ, ᱯᱚᱞᱤᱴᱤᱠᱥ ᱥᱟᱱᱟᱭᱮᱫ ᱞᱤᱧᱟ᱾ ᱡᱩᱫᱤ ᱞᱤᱧ ᱯᱚᱞᱤᱴᱤᱠᱥ ᱠᱮᱭᱟ, ᱟᱹᱰᱤ ᱫᱤᱱ ᱞᱤᱧ ᱯᱚᱞᱤᱴᱤᱠᱥ ᱠᱮᱭᱟ, ᱟᱹᱰᱤ ᱜᱟᱱ ᱴᱟᱠᱟ ᱞᱤᱧ ᱧᱟᱢ ᱠᱮᱭᱟ᱾ ᱟᱹᱞᱤᱧ ᱫᱚ ᱞᱟᱠᱷ ᱞᱟᱠᱷ ᱴᱟᱠᱟ ᱦᱚᱸᱠᱚ ᱮᱢ ᱠᱟᱜ ᱞᱤᱧ ᱛᱟᱦᱮᱸᱫ᱾ ᱴᱟᱠᱟ ᱞᱟᱹᱜᱤᱫ ᱫᱚ ᱵᱟᱝᱟ, ᱟᱨ ᱵᱟᱝ ᱚᱠᱚᱭ ᱯᱚᱞᱤᱴᱤᱠᱟᱞ ᱠᱚ ᱯᱩᱭᱥᱟᱹ ᱞᱤᱧ ᱟᱹᱜᱩ ᱠᱟᱜᱼᱟ, ᱚᱠᱚᱭ ᱯᱚᱞᱤᱴᱤᱠᱟᱞ ᱠᱚ ᱯᱩᱭᱥᱟᱹ ᱢᱤᱫ ᱴᱟᱠᱟ ᱵᱟᱹᱞᱤᱧ ᱟᱹᱜᱩ ᱠᱟᱜ ᱟᱹᱞᱤᱧ ᱫᱚ᱾ ᱢᱤᱫ ᱴᱟᱠᱟ ᱦᱚᱸ ᱚᱠᱚᱭ ᱯᱚᱞᱤᱴᱤᱠᱟᱞ ᱠᱚ ᱯᱩᱭᱥᱟᱹ ᱵᱟᱹᱞᱤᱧ ᱟᱹᱜᱩ ᱠᱟᱜ ᱞᱤᱧ᱾ ᱟᱹᱞᱤᱧ ᱫᱚ ᱥᱚᱢᱟᱡᱽ ᱞᱟᱹᱜᱤᱫ ᱞᱤᱧ ᱠᱟᱹᱢᱤ ᱠᱟᱱᱟ᱾ ᱥᱚᱢᱟᱡᱽ ᱠᱚ 1 ᱴᱟᱠᱟ 2 ᱴᱟᱠᱟ ᱟᱨ ᱪᱩᱯᱩᱫ ᱪᱟᱣᱞᱮ ᱠᱚ ᱮᱢᱟ ᱞᱤᱧ ᱠᱟᱱᱟ, ᱚᱱᱟ ᱛᱮᱜᱮ ᱥᱚᱢᱟᱡᱽ ᱞᱟᱹᱜᱤᱫ ᱞᱤᱧ ᱠᱟᱹᱢᱤ ᱠᱟᱱᱟ ᱟᱹᱞᱤᱧ ᱫᱚ᱾ ᱢᱟᱱᱮ ᱱᱩᱱᱟᱹᱝ ᱫᱤᱱ ᱦᱩᱭᱩᱜ ᱠᱟᱱᱟ, ᱢᱮᱱᱫᱚ 50 ᱫᱤᱱ ᱦᱩᱭᱩᱜ ᱠᱟᱱᱟ ᱵᱟᱦᱨᱮ ᱨᱮ ᱢᱮᱱᱟᱜ ᱵᱤᱱᱟ, ᱟᱨ ᱛᱮᱦᱮᱧ ᱡᱟᱦᱟᱸ ᱞᱮᱠᱟ ᱨᱟᱡᱽᱜᱟᱲ ᱨᱮ ᱛᱮᱦᱮᱧ ᱵᱷᱚᱸᱡᱽ ᱠᱷᱚᱨᱣᱟᱲ ᱡᱩᱢᱤᱫ ᱧᱩᱛᱩᱢ ᱛᱮ ᱛᱮᱦᱮᱧ ᱢᱟᱭᱞᱮᱡᱽ ᱵᱤᱱ ᱤᱫᱤ ᱞᱟᱜᱟᱫ, ᱛᱮᱦᱮᱧ ᱟᱭᱢᱟ ᱜᱟᱶᱛᱟ ᱦᱟᱸᱜ ᱢᱤᱫᱴᱟᱝ ᱱᱚᱣᱟ ᱦᱚᱸ ᱚᱵᱷᱤᱡᱳᱜᱽ ᱛᱟᱞᱟ ᱛᱟᱞᱟ ᱨᱮ ᱦᱤᱡᱩᱜᱚᱜ ᱠᱟᱱᱟ, ᱟᱹᱵᱤᱱ ᱵᱷᱚᱸᱡᱽ ᱠᱷᱚᱨᱣᱟᱲ ᱡᱩᱢᱤᱫ ᱥᱟᱢᱱᱟ ᱠᱟᱛᱮ ᱜᱚᱱᱚᱴᱷᱚᱱ ᱨᱮᱱᱟᱜ ᱢᱤᱫᱴᱟᱝ ᱢᱟᱭᱞᱮᱡᱽ ᱦᱟᱛᱟᱣ ᱥᱟᱱᱟᱭᱮᱫ ᱵᱤᱱᱟ᱾ ᱟᱭᱢᱟ ᱜᱟᱶᱛᱟ ᱟᱥᱮᱠᱟ ᱞᱮᱠᱟᱱ ᱜᱟᱶᱛᱟ ᱢᱮᱱᱟᱜ ᱠᱚᱣᱟ, ᱛᱮᱦᱮᱧ ᱡᱟᱨᱯᱟ ᱡᱟᱦᱮᱨ ᱞᱮᱠᱟᱱ ᱜᱟᱶᱛᱟ ᱢᱮᱱᱟᱜ ᱠᱚᱣᱟ, ᱛᱮᱦᱮᱧ ᱥᱮᱸᱜᱮᱞ ᱚᱵᱷᱤᱡᱟᱱ ᱞᱮᱠᱟᱱ ᱜᱟᱶᱛᱟ ᱢᱮᱱᱟᱜ ᱠᱚᱣᱟ᱾ ᱛᱮᱦᱮᱧ ᱧᱩᱛᱩᱢ ᱨᱮᱱᱟᱜ ᱦᱚᱸ ᱨᱟᱯᱟᱪᱟᱜ ᱪᱟᱞᱟᱜ ᱠᱟᱱᱟ᱾ ᱛᱮᱦᱮᱧ ᱟᱹᱵᱤᱱ ᱛᱮᱦᱮᱧ ᱚᱱᱟ ᱵᱮᱱᱚᱨ ᱚᱱᱟ ᱯᱷᱳᱴᱳ ᱫᱮᱠᱷᱟᱣ ᱠᱟᱛᱮ ᱛᱮᱦᱮᱧ ᱦᱚᱲ ᱠᱚ ᱞᱟᱹᱭᱮᱫᱼᱟ, ᱦᱚᱲᱟᱜ ᱢᱚᱪᱟ ᱠᱷᱚᱱ ᱦᱚᱸ ᱵᱟᱲᱟᱭ ᱧᱟᱢᱚᱜ ᱠᱟᱱᱟ ᱛᱮᱦᱮᱧ ᱟᱹᱵᱤᱱ ᱵᱷᱚᱸᱡᱽ ᱠᱷᱚᱨᱣᱟᱲ ᱨᱮᱱᱟᱜ ᱢᱟᱭᱞᱮᱡᱽ ᱦᱟᱛᱟᱣ ᱥᱟᱱᱟᱭᱮᱫ ᱵᱤᱱᱟ᱾ ᱟᱨ ᱱᱚᱣᱟᱛᱮ ᱟᱹᱵᱤᱱᱟᱜ ᱫᱤᱥ ᱦᱩᱫᱤᱥ ᱪᱮᱫ ᱞᱮᱠᱟ ᱢᱮᱱᱟᱜᱼᱟ, ᱱᱚᱣᱟ ᱢᱟ ᱥᱟᱱᱟᱢ ᱦᱚᱲ ᱵᱟᱝ ᱠᱚ ᱵᱟᱲᱟᱭ ᱠᱟᱱᱟ ᱢᱮᱱᱛᱮ ᱠᱚ ᱢᱮᱱ ᱮᱫᱟ, ᱵᱟᱞᱮ ᱵᱟᱲᱟᱭ ᱫᱟᱲᱮᱭᱟᱜ ᱠᱟᱱᱟ ᱪᱮᱫ ᱠᱟᱱᱟ ᱥᱟᱹᱨᱤ ᱠᱟᱛᱷᱟ᱾ ᱛᱚᱵᱮ ᱮᱱᱦᱚᱸ ᱛᱮᱦᱮᱧ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱫ, ᱡᱟᱦᱟᱸ ᱞᱮᱠᱟ ᱥᱤᱫᱷᱟᱹ ᱠᱟᱛᱷᱟ ᱠᱚ ᱢᱮᱱᱮᱫ ᱛᱟᱦᱮᱸᱱ, ᱱᱤᱛᱚᱜ ᱫᱷᱟᱹᱨᱤᱡ ᱚᱠᱛᱚ ᱨᱮ, ᱱᱤᱛᱚᱜᱟᱜ ᱚᱠᱛᱚ ᱨᱮ ᱦᱚᱲ ᱠᱚ ᱢᱮᱱᱮᱫᱼᱟ ᱡᱟᱦᱟᱸ ᱞᱮᱠᱟ ᱡᱮ ᱛᱮᱦᱮᱧ ᱟᱹᱵᱤᱱ ᱫᱚ ᱢᱟᱭᱞᱮᱡᱽ ᱠᱷᱟᱹᱛᱤᱨ, ᱟᱹᱵᱤᱱ ᱫᱚ ᱧᱩᱛᱩᱢ ᱦᱚᱪᱚᱜ ᱠᱷᱟᱹᱛᱤᱨ ᱵᱷᱚᱸᱡᱽ ᱠᱷᱮᱨᱣᱟᱲ ᱡᱩᱢᱤᱫ ᱨᱮᱵᱤᱱ ᱥᱚᱫᱚᱨᱮᱜᱼᱟ? ᱱᱚᱣᱟ ᱪᱮᱫ ᱠᱟᱱᱟ ᱥᱟᱹᱨᱤ ᱠᱟᱛᱷᱟ? ᱵᱟᱝ ᱜᱚᱢᱠᱮ, ᱧᱩᱛᱩᱢ ᱦᱟᱹᱨ ᱞᱟᱹᱜᱤᱫ ᱫᱚ ᱵᱟᱝᱟ᱾ ᱟᱹᱞᱤᱧᱟᱜ ᱩᱫᱽᱫᱮᱥᱥᱚ ᱜᱮ ᱧᱩᱛᱩᱢ ᱦᱟᱹᱨ ᱞᱟᱹᱜᱤᱫ ᱫᱚ ᱵᱟᱝᱟ᱾ ᱟᱹᱞᱤᱧ ᱡᱮ ᱱᱚᱣᱟ ᱞᱤᱧ ᱠᱟᱹᱢᱤ ᱠᱟᱱ ᱛᱮᱦᱮᱧ ᱢᱟᱫᱽᱫᱷᱚᱢ ᱠᱟᱱᱟ ᱵᱷᱚᱸᱡᱽ ᱠᱷᱮᱨᱣᱟᱲ ᱡᱩᱢᱤᱫ ᱫᱚ᱾ ᱱᱩᱭ ᱫᱚ ᱚᱠᱚᱭ ᱢᱟᱞᱮᱡᱽ ᱞᱟᱹᱜᱤᱫ ᱫᱚ ᱵᱟᱝᱟ, ᱪᱮ ᱚᱠᱚᱭ ᱨᱟᱡᱽᱱᱤᱛᱤ ᱞᱟᱹᱜᱤᱫ ᱫᱚ ᱵᱟᱝᱟ, ᱚᱠᱚᱭ ᱥᱚᱝᱜᱚᱴᱷᱚᱱ, ᱚᱠᱚᱭ ᱯᱟᱨᱴᱤ, ᱪᱮ ᱚᱠᱚᱭ ᱫᱷᱚᱨᱢᱚ ᱨᱮᱭᱟᱜ ᱟᱹᱞᱤᱧ ᱫᱚ ᱵᱤᱨᱳᱫᱷ ᱨᱮᱫᱚ ᱵᱟᱹᱪᱩᱜ ᱞᱤᱧᱟ᱾ ᱟᱹᱞᱤᱧ ᱫᱚ ᱱᱚᱣᱟ ᱫᱚ ᱵᱷᱚᱸᱡᱽ ᱠᱷᱮᱨᱣᱟᱲ ᱡᱩᱢᱤᱫ ᱛᱮ ᱧᱩᱛᱩᱢᱚᱜ ᱠᱟᱱᱟ ᱥᱩᱫᱷᱟ ᱟᱹᱞᱤᱧ ᱛᱮᱞᱤᱧ ᱢᱮᱱᱮᱫ ᱨᱮᱦᱚᱸ, ᱮᱠᱟᱞ ᱥᱟᱱᱟᱢ ᱥᱚᱝᱜᱚᱴᱷᱚᱱ ᱵᱚᱱ ᱦᱚᱦᱚ ᱟᱠᱟᱫ ᱠᱚᱣᱟ ᱱᱚᱰᱮ ᱫᱚ᱾ ᱱᱚᱣᱟ ᱥᱟᱶᱛᱟ ᱥᱮᱪᱮᱫ ᱚᱵᱷᱤᱡᱟᱱ ᱠᱷᱚᱱ ᱮᱦᱚᱵ ᱠᱟᱛᱮᱫ ᱵᱷᱚᱸᱡᱽ ᱠᱷᱮᱨᱣᱟᱲ ᱡᱩᱢᱤᱫ ᱱᱚᱣᱟ ᱠᱟᱹᱢᱤ ᱠᱟᱱᱛᱮ ᱥᱟᱱᱟᱢ ᱟᱹᱫᱤᱵᱟᱹᱥᱤ ᱨᱤᱱ ᱡᱟᱦᱟᱸ ᱛᱤᱱᱟᱹᱜ ᱜᱮ ᱥᱟᱱᱛᱟᱲ ᱥᱚᱝᱜᱚᱴᱷᱚᱱ ᱢᱮᱱᱟᱜᱼᱟ, ᱡᱚᱛᱚ ᱥᱚᱝᱜᱚᱴᱷᱚᱱ ᱜᱮ ᱦᱚᱦᱚ ᱟᱠᱟᱱᱟ ᱠᱚ᱾ ᱡᱟᱦᱟᱸ ᱛᱤᱱᱟᱹᱜ ᱜᱮ MLA ᱠᱚ, MP ᱠᱚ, ᱩᱱᱠᱩ ᱴᱷᱮᱱ ᱫᱟᱹᱵᱤ ᱵᱚᱱ ᱮᱢ ᱟᱠᱟᱫ, ᱥᱩᱫᱷᱩ ᱩᱱᱠᱩ ᱵᱟᱠᱚ ᱠᱟᱹᱢᱤ ᱠᱟᱱ ᱠᱟᱛᱮ ᱱᱚᱣᱟ ᱵᱚᱱ ᱠᱚᱨᱟᱣᱮᱫᱼᱟ ᱵᱚᱱ᱾ ᱟᱨ ᱡᱟᱦᱟᱸ ᱛᱤᱱᱟᱹᱜ ᱵᱤᱯᱚᱠᱠᱷᱚ ᱫᱚᱞ ᱠᱚ ᱢᱮᱱᱟᱜ ᱠᱚᱣᱟ, ᱩᱱᱠᱩ ᱦᱚᱸ ᱦᱮᱡ ᱫᱟᱲᱮᱭᱟᱜᱼᱟ ᱠᱚ᱾ ᱥᱟᱱᱛᱟᱲ ᱥᱚᱢᱟᱡᱽ ᱫᱚ ᱡᱚᱛᱚ ᱠᱚ ᱦᱮᱡ ᱫᱟᱲᱮᱭᱟᱜᱼᱟ᱾ ᱱᱚᱣᱟ ᱫᱚ ᱩᱰᱤᱭᱟ ᱥᱚᱢᱟᱡᱽ ᱨᱮᱱᱟᱜ ᱮᱞᱟᱣ ᱨᱮᱱᱟᱜ ᱵᱟᱹᱪᱩᱜ ᱟᱹᱱᱤᱡ ᱱᱟᱜ᱾ ᱥᱟᱱᱛᱟᱲ ᱥᱚᱢᱟᱡᱽ ᱱᱚᱣᱟ ᱫᱚ ᱯᱚᱞᱤᱴᱤᱠᱟᱞ, ᱚᱱᱟ ᱫᱚ ᱡᱟᱦᱟᱸᱭ ᱱᱚᱰᱮ ᱫᱚ ᱦᱤᱡᱩᱜ ᱟᱭ, ᱯᱚᱞᱤᱴᱤᱠᱟᱞ ᱧᱩᱛᱩᱢ ᱫᱚ ᱵᱟᱭ ᱦᱤᱡᱩᱜ ᱟᱭ, ᱱᱚᱣᱟ ᱫᱚ ᱥᱟᱱᱛᱟᱲ ᱦᱚᱯᱚᱱ ᱠᱟᱱᱟᱭ ᱢᱮᱱᱛᱮ ᱦᱤᱡᱩᱜ ᱟᱭ᱾ ᱟᱨ ᱥᱟᱱᱟᱢ ᱥᱟᱱᱛᱟᱲᱟᱜ ᱥᱚᱝᱜᱚᱴᱷᱚᱱ ᱡᱚᱛᱚ ᱦᱮᱡ ᱫᱟᱲᱮᱭᱟᱜᱼᱟ ᱠᱚ, ᱟᱨ ᱡᱚᱛᱚ ᱦᱚᱲᱟᱜ ᱵᱮᱱᱟᱨ ᱦᱚᱸᱠᱚ ᱞᱟᱜᱟᱣ ᱫᱟᱲᱮᱭᱟᱜᱼᱟ ᱠᱚ᱾ ᱱᱚᱰᱮ ᱫᱚ ᱚᱠᱚᱭ ᱪᱮ ᱵᱷᱚᱸᱡᱽ ᱠᱷᱮᱨᱣᱟᱲ ᱥᱩᱢᱩᱝ ᱵᱮᱱᱟᱨ ᱫᱚ ᱵᱟᱭ ᱞᱟᱜᱟᱣᱟ, ᱥᱟᱱᱟᱢ ᱥᱚᱝᱜᱚᱴᱷᱚᱱ, ᱥᱟᱱᱟᱢ ᱢᱟᱹᱡᱷᱤ ᱵᱟᱵᱟ ᱟᱠᱚᱣᱟᱜ ᱵᱮᱱᱟᱨ ᱦᱚᱸᱠᱚ ᱞᱟᱜᱟᱣ ᱫᱟᱲᱮᱭᱟᱜᱼᱟ ᱚᱸᱰᱮ ᱫᱚ᱾ ᱚᱱᱟ ᱡᱚᱛᱚ ᱦᱚᱲᱟᱜ ᱵᱮᱱᱟᱨ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱱ, ᱡᱟᱦᱟᱸ ᱞᱮᱠᱟ ᱥᱤᱫᱷᱟᱹ ᱱᱤᱛᱚᱜ ᱵᱚᱱ ᱧᱮᱞᱮᱫ ᱛᱟᱦᱮᱸᱱ ᱜᱨᱟᱣᱩᱱᱰ ᱨᱮ ᱡᱟᱦᱟᱸ ᱞᱮᱠᱟ ᱵᱚᱱ ᱛᱟᱦᱮᱸ ᱠᱟᱱᱟ, ᱱᱚᱛᱮ ᱛᱟᱦᱮᱸ ᱠᱟᱱᱟ ᱡᱟᱦᱟᱸ ᱞᱮᱠᱟ ᱵᱤᱫᱷᱟᱱ ᱥᱚᱵᱷᱟ ᱥᱟᱢᱱᱟ, ᱟᱨ ᱱᱚᱣᱟ ᱵᱤᱫᱷᱟᱱ ᱥᱚᱵᱷᱟ ᱥᱟᱢᱱᱟ ᱨᱮ ᱜᱟᱯᱟ ᱯᱷᱟᱥᱴ ᱢᱮᱱᱫᱚ 1B ᱨᱮ ᱛᱮᱦᱮᱧ ᱥᱤᱫᱷᱟᱹ ᱜᱨᱟᱣᱩᱱᱰ ᱨᱤᱯᱳᱨᱴ ᱞᱮ ᱫᱮᱠᱷᱟᱣ ᱟᱯᱮ ᱠᱟᱱ ᱛᱟᱦᱮᱸᱱ᱾ ᱜᱟᱯᱟ ᱦᱟᱡᱟᱨ ᱦᱟᱡᱟᱨ ᱦᱚᱲ ᱠᱚ ᱦᱤᱡᱩᱜᱼᱟ, ᱥᱟᱱᱛᱟᱲ ᱜᱟᱛᱟᱠ ᱨᱮᱱ ᱥᱟᱸᱜᱮ ᱦᱚᱲ᱾ ᱡᱟᱦᱟᱸ ᱞᱮᱠᱟ ᱛᱮᱦᱮᱧ ᱵᱚᱱ ᱵᱟᱲᱟᱭ ᱟᱠᱟᱫᱟ, ᱛᱮᱦᱮᱧ ᱥᱟᱱᱛᱟᱲ ᱠᱚᱣᱟᱜ ᱥᱛᱷᱤᱛᱤ ᱚᱠᱟ ᱡᱟᱭᱜᱟ ᱨᱮ ᱢᱮᱱᱟᱜ ᱟᱠᱟᱫᱟ, ᱱᱚᱣᱟ ᱠᱚᱨᱮᱱᱟᱜ ᱤᱫᱤ ᱠᱟᱛᱮᱱ ᱜᱮ ᱥᱤᱫᱷᱟᱹ ᱵᱚᱱ ᱵᱟᱲᱟᱭ ᱟᱠᱟᱫᱟ᱾ ᱚᱞᱚᱜ ᱯᱟᱲᱦᱟᱣ ᱨᱮᱱᱟᱜ ᱟᱱᱟᱴ ᱥᱟᱱᱟᱢ ᱦᱚᱲ ᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱛᱮᱦᱮᱧ ᱜᱤᱫᱽᱨᱟᱹ ᱦᱩᱰᱤᱧ ᱦᱩᱰᱤᱧ ᱩᱢᱮᱨ ᱠᱷᱚᱱ ᱦᱚᱸ ᱱᱚᱣᱟ ᱥᱟᱶᱛᱟ ᱚᱠᱟ ᱥᱮᱫ ᱞᱟᱦᱟᱜ ᱠᱟᱱᱟ, ᱱᱚᱣᱟ ᱠᱟᱛᱷᱟ ᱥᱤᱫᱷᱟᱹ ᱵᱚᱱ ᱵᱟᱲᱟᱭ ᱫᱟᱲᱮᱭᱟᱜ ᱠᱟᱱᱟ᱾ ᱢᱟ ᱮᱱᱠᱷᱟᱱ ᱠᱷᱟᱴᱚ ᱠᱚᱞᱮ ᱱᱚᱰᱮ ᱞᱤᱧ ᱛᱷᱩᱠᱟᱹᱢᱮᱜᱼᱟ᱾ ᱥᱟᱱᱟᱢ ᱠᱚ ᱡᱚᱦᱟᱨ᱾